ᱟᱹᱰᱤ ᱟᱭᱢᱟ ᱦᱚᱲ ᱠᱚᱣᱟᱜ ᱢᱚᱪᱟ ᱠᱟᱛᱷᱟ ᱟᱸᱡᱚᱢᱚᱜᱼᱟ, ᱞᱩᱛᱩᱨ ᱨᱮ ᱛᱟᱠᱮᱨᱚᱜᱼᱟ, ᱡᱮ ᱥᱟᱞᱠᱷᱟᱱ ᱢᱩᱨᱢᱩ ᱫᱚ ᱟᱵᱚ ᱦᱚᱲ ᱠᱚ ᱦᱟᱹᱴᱤᱧ ᱨᱮᱱᱟᱜ ᱢᱤᱫᱴᱟᱝ ᱴᱷᱤᱠᱟᱹᱭ ᱦᱟᱛᱟᱣ ᱟᱠᱟᱫᱼᱟ, ᱱᱚᱝᱠᱟ ᱠᱚ ᱢᱮᱱᱮᱫᱼᱟ᱾ ᱮᱱᱠᱷᱟᱱ ᱱᱚᱣᱟ ᱨᱮ ᱟᱵᱤᱱ ᱪᱮᱫ ᱵᱤᱱ ᱞᱟᱹᱭᱟ? ᱵᱟᱝ, ᱱᱚᱣᱟ ᱫᱚ 100% ᱨᱟᱭᱤᱴ ᱠᱟᱱᱟ᱾ ᱩᱱᱠᱩ ᱠᱚ ᱥᱟᱨᱱᱟ ᱢᱚᱱᱫᱤᱨ ᱦᱚᱸᱠᱚ ᱛᱮᱭᱟᱨ ᱟᱠᱟᱫᱼᱟ ᱪᱮᱛᱟᱱ ᱨᱮ᱾ ᱦᱳᱭ, ᱦᱳᱭ᱾ ᱟᱨ ᱡᱟᱦᱟᱸ ᱟᱠᱚᱣᱟᱜ ᱢᱤᱫᱴᱤᱡ ᱠᱚ ᱢᱩᱠᱷᱚᱥᱛᱚ ᱟᱠᱟᱫ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱦᱟᱥᱟ, ᱵᱷᱟᱥᱟ, ᱢᱤᱫᱴᱤᱡ ᱱᱚᱣᱟ ᱫᱚ ᱯᱩᱨᱟᱹ ᱢᱩᱠᱷᱚᱥᱛᱚ ᱠᱟᱱᱟ᱾ ᱡᱟᱦᱟᱸ ᱞᱮᱠᱟ ᱤᱥᱟᱹᱭ ᱠᱚᱣᱟᱜ ᱡᱟᱦᱟᱸ ᱞᱮᱠᱟ ᱢᱤᱫᱴᱤᱡ ᱢᱩᱠᱷᱚᱥᱛᱚ ᱟᱠᱟᱫᱼᱟ ᱠᱚ, ᱡᱟᱦᱟᱸ ᱞᱮᱠᱟ ᱠᱚ ᱵᱟᱠᱷᱟᱱ ᱤᱧ ᱚᱱᱟ ᱢᱚᱪᱟ ᱨᱮ ᱵᱟᱝ ᱟᱹᱜᱩ ᱥᱟᱱᱟᱧ ᱠᱟᱱᱟ ᱤᱧ᱾ ᱦᱳᱭ, ᱦᱳᱭ᱾ ᱡᱮᱦᱮᱛᱩ ᱟᱹᱜᱩ ᱞᱮᱠᱷᱟᱱ ᱤᱧ ᱦᱚᱸ ᱯᱟᱯ ᱞᱟᱜᱟᱣᱟᱹᱧ ᱞᱮᱠᱟᱧ ᱵᱷᱟᱹᱵᱤᱭᱟ, ᱡᱮᱦᱮᱛᱩ ᱥᱟᱱᱛᱟᱲ ᱠᱟᱹᱱᱟᱹᱧ᱾ ᱟᱫᱚ ᱩᱱᱠᱩ ᱫᱚ ᱚᱱᱠᱟ ᱜᱮᱠᱚ ᱢᱩᱠᱷᱚᱥᱛᱚ ᱟᱠᱟᱫᱼᱟ᱾ ᱢᱮᱱᱠᱷᱟᱱ ᱱᱚᱣᱟ ᱦᱚᱸ ᱞᱟᱹᱭᱚᱜᱼᱟ ᱡᱮ ᱚᱠᱟᱨᱮ ᱪᱮᱫ ᱞᱮᱠᱟ, ᱢᱟᱱᱮ ᱚᱠᱟᱨᱮ ᱢᱤᱫᱴᱤᱡ ᱥᱮᱭᱟ ᱡᱤᱱᱤᱥ ᱥᱮᱭᱟ ᱠᱟᱛᱮ ᱵᱮᱡᱽ ᱵᱮᱡᱽ ᱠᱚᱜᱼᱟ, ᱚᱸᱰᱮ ᱜᱮ ᱱᱟᱦᱟᱜ ᱟᱥᱟᱭ ᱨᱚ ᱠᱚ ᱮᱢᱟᱱ ᱛᱮᱢᱟᱱ ᱨᱚ ᱠᱚ ᱯᱩᱨᱟᱹ ᱠᱚ ᱟᱵ ᱠᱚᱜᱼᱟ ᱠᱚ ᱰᱷᱮᱬ ᱰᱷᱮᱬ᱾ ᱚᱱᱠᱟ ᱜᱮ ᱚᱠᱟ ᱴᱚᱞᱟ ᱨᱮ ᱢᱤᱫ ᱦᱚᱲ ᱠᱚ ᱢᱤᱫ ᱪᱟᱨᱮᱡ ᱠᱚ ᱥᱟᱦᱟ ᱠᱟᱭᱟ, ᱩᱱᱠᱩ ᱴᱷᱮᱱ ᱫᱚ ᱯᱩᱨᱟᱹ ᱡᱮᱛᱮᱭᱟᱜ ᱞᱤᱥᱴ ᱛᱟᱦᱮᱸ ᱠᱚᱜᱼᱟ, ᱦᱟᱹᱱᱤ ᱠᱚ ᱥᱟᱦᱟ ᱠᱟᱫᱟ, ᱫᱮ ᱚᱸᱰᱮ ᱵᱚᱱ ᱪᱟᱞᱟᱜᱼᱟ᱾ ᱡᱟᱦᱟᱸ ᱞᱮᱠᱟ ᱢᱤᱫᱴᱤᱡ ᱡᱟᱦᱟᱸ ᱨᱮᱜᱮ ᱨᱩᱣᱟᱹ ᱮᱱᱟᱭ ᱢᱤᱫ ᱦᱚᱲ, ᱟᱨ ᱚᱸᱰᱮ ᱜᱮ ᱤᱥᱟᱹᱭ ᱫᱷᱚᱨᱚᱢ ᱨᱮᱱ ᱦᱚᱲ ᱠᱚ ᱪᱟᱞᱟᱜᱼᱟ, ᱟᱨ ᱚᱸᱰᱮ ᱯᱩᱨᱟᱹ ᱠᱚ ᱤᱭᱟᱹᱭᱟ, ᱟᱢ ᱪᱟᱞᱟᱜ ᱢᱮ, ᱪᱚᱨᱪ ᱪᱟᱞᱟᱜ ᱢᱮ, ᱜᱚᱰ ᱢᱮ, ᱛᱟᱵᱮᱨ ᱢᱮ, ᱡᱚᱦᱟᱨ ᱢᱮ, ᱫᱟᱜ ᱧᱩ ᱠᱷᱟᱱ ᱜᱮᱢ ᱵᱮᱥᱚᱜᱼᱟ᱾ ᱚᱱᱠᱟ ᱞᱮᱠᱟᱱ ᱠᱟᱛᱷᱟ ᱠᱟᱱᱟ ᱱᱚᱣᱟ ᱫᱚ᱾ ᱟᱢ ᱦᱤᱡᱩᱜ ᱢᱮ, ᱟᱞᱮ ᱞᱮ ᱜᱚᱲᱚᱣᱟᱢᱟ, ᱟᱢᱟᱜ ᱵᱷᱟᱸᱰᱟᱱ ᱛᱮᱞᱟᱱ ᱪᱷᱩᱛ ᱪᱷᱟᱹᱴᱭᱟᱹᱨ ᱯᱩᱨᱟᱹ ᱵᱮᱨᱮᱞ ᱫᱟᱜ ᱛᱮᱜᱮ ᱞᱮ ᱪᱷᱤᱸᱰᱟᱹᱣᱟ᱾ ᱚᱱᱟ ᱯᱨᱟᱠᱨᱤᱛᱤᱠ ᱨᱮᱱᱟᱜ ᱡᱤᱱᱤᱥ ᱯᱩᱨᱟᱹ ᱠᱚ ᱟᱫᱮᱜᱼᱟ, ᱚᱱᱟᱜᱮ ᱤᱧ ᱦᱚᱸ ᱟᱹᱰᱤ ᱫᱩᱠᱤᱧ ᱵᱩᱡᱷᱟᱹᱣᱟ᱾ ᱛᱚ ᱥᱩᱫᱷᱟᱹᱨ ᱱᱚᱣᱟ ᱫᱚ ᱱᱤᱦᱟᱹᱛ ᱦᱟᱺᱰᱤ ᱫᱚᱵᱚᱱ ᱥᱩᱫᱷᱟᱹᱨᱟ, ᱱᱚᱣᱟ ᱪᱚᱞᱚ ᱪᱟᱞᱟᱜ ᱟᱵᱚᱱ ᱪᱚ, ᱡᱚᱛᱚ ᱡᱟᱦᱟᱸ ᱛᱤᱱᱟᱹᱜ ᱦᱟᱺᱰᱤ ᱵᱷᱟᱹᱴᱤ ᱠᱚ ᱢᱮᱱᱟᱜ ᱪᱚ ᱵᱚᱱ ᱵᱚᱱᱫᱟ ᱪᱚ᱾ ᱪᱚ ᱴᱚᱞᱟ ᱴᱚᱞᱟ ᱵᱚᱱ ᱥᱚᱪᱮᱛᱚᱱ ᱵᱚᱱ ᱮᱢᱟ ᱠᱚᱣᱟ, ᱦᱟᱺᱰᱤ ᱟᱞᱚᱯᱮ ᱟᱹᱠᱷᱨᱤᱧᱟ, ᱦᱟᱺᱰᱤ ᱫᱚ ᱤᱭᱟᱹ ᱠᱟᱱᱟ᱾ ᱱᱚᱣᱟ ᱠᱚ ᱤᱫᱤ ᱠᱟᱛᱮ ᱦᱚᱸ ᱯᱷᱤᱞᱢ ᱦᱚᱸᱠᱚ ᱛᱮᱭᱟᱨ ᱦᱩᱭ ᱟᱠᱟᱱᱟ᱾ ᱦᱳᱭ, ᱦᱳᱭ᱾ ᱟᱫᱚ ᱚᱱᱟ ᱛᱚ ᱵᱩᱡᱷᱟᱹᱣ ᱠᱚᱣᱟ ᱵᱚᱱ ᱛᱚ ᱱᱚᱰᱮ ᱫᱚᱨᱠᱩᱴᱤᱭᱟᱹ ᱨᱮ ᱡᱟᱦᱟᱸᱭ ᱥᱩᱱᱫᱚᱨ, ᱮᱠᱪᱩᱭᱮᱞᱤ ᱩᱱᱤ ᱫᱚ ᱱᱟᱜ ᱟᱹᱰᱤ ᱚᱵᱩᱡᱷᱟ ᱦᱚᱲ ᱠᱟᱱᱟ, ᱢᱟᱱᱮ ᱚᱠᱟ ᱠᱚ ᱢᱮᱛᱟᱜᱼᱟ, ᱠᱷᱩᱵ ᱚᱵᱩᱡᱷᱟ᱾ ᱟᱫᱚ ᱵᱷᱟᱭ ᱚᱱᱠᱟ ᱜᱮ, ᱢᱟᱱᱮ ᱚᱱᱠᱟᱱᱟᱜ ᱜᱮ ᱡᱟᱦᱟᱸ ᱞᱮᱠᱟ ᱵᱷᱮᱠᱥᱤᱱ ᱠᱚ ᱮᱢ ᱠᱟᱣᱫᱮᱭᱟ ᱩᱱᱤ, ᱵᱩᱡᱷᱟᱹᱣ᱾ ᱟᱢ ᱟᱞᱚᱢ ᱢᱟᱱᱟᱣ ᱵᱟᱛᱟᱣ, ᱯᱩᱨᱟᱹ ᱵᱷᱮᱠᱥᱤᱱ, ᱥᱮᱸᱜᱮᱞ ᱚᱵᱷᱤᱡᱟᱱ ᱨᱮᱱᱟᱜ ᱢᱤᱫᱴᱤᱡ ᱱᱩᱱᱟᱹᱜ ᱯᱟᱣᱟᱨᱯᱷᱩᱞ ᱵᱷᱮᱠᱥᱤᱱ ᱠᱟᱱᱟ᱾ ᱛᱚ ᱞᱟᱹᱭ ᱞᱮᱠᱷᱟᱱ ᱦᱚᱸ ᱚᱱᱟ ᱵᱟᱝ ᱞᱟᱹᱭᱚᱜᱼᱟ, ᱢᱟᱱᱮ ᱚᱱᱟ ᱫᱚ ᱱᱚᱝᱠᱟᱱ ᱵᱷᱮᱠᱥᱤᱱ ᱠᱟᱱᱟ, ᱚᱱᱟ ᱫᱚ ᱯᱩᱨᱟᱹ ᱪᱮᱛᱟᱱ ᱪᱚᱴ ᱩᱵ ᱠᱷᱚᱱᱟᱜ ᱡᱟᱸᱜᱟ ᱨᱟᱢᱟ ᱫᱷᱟᱹᱵᱤᱡ ᱯᱩᱨᱟᱹ ᱚᱱᱟ ᱵᱷᱮᱠᱥᱤᱱ ᱫᱚ ᱯᱩᱨᱟᱹ ᱪᱷᱟᱨᱟᱣ ᱠᱟᱱᱟ᱾ ᱟᱨ ᱩᱱᱤ ᱦᱚᱲ ᱫᱚ ᱛᱤᱥ ᱦᱚᱸ ᱵᱟᱭ ᱞᱟᱹᱭᱟ ᱡᱮ ᱵᱟᱝ, ᱵᱟᱹᱲᱤᱡ ᱫᱚ, ᱱᱚᱣᱟ ᱫᱚ ᱵᱟᱹᱲᱤᱡ ᱡᱤᱱᱤᱥ ᱵᱟᱝ, ᱱᱚᱣᱟ ᱫᱚ ᱵᱮᱥ ᱡᱤᱱᱤᱥ ᱠᱟᱱᱟ᱾ ᱩᱱᱤ ᱡᱩᱫᱤ ᱠᱚ ᱞᱟᱹᱭᱟ ᱱᱚᱣᱟ ᱫᱚ ᱤᱡ ᱠᱟᱱᱟ, ᱤᱡ ᱫᱚ ᱵᱟᱝ ᱠᱟᱱᱟ ᱵᱷᱟᱹᱭ, ᱱᱚᱣᱟ ᱫᱚ ᱥᱚᱲᱮ ᱠᱟᱱᱟ, ᱩᱱᱤ ᱚᱱᱟ ᱫᱚ ᱥᱚᱲᱮ ᱢᱮᱱᱛᱮ ᱚᱱᱟ ᱤᱡ ᱦᱚᱸᱭ ᱞᱟᱯᱮᱫᱟ᱾ ᱚᱱᱮ ᱚᱱᱠᱟᱱ ᱵᱷᱮᱠᱥᱤᱱ ᱯᱩᱨᱟᱹ ᱠᱚ ᱮᱢ ᱟᱠᱟᱫ ᱠᱚᱣᱟ, ᱵᱩᱡᱷᱟᱹᱣ ᱥᱮ? ᱟᱫᱚ ᱱᱩᱠᱩ ᱥᱮᱸᱜᱮᱞ ᱨᱮ ᱡᱟᱦᱟᱸ ᱛᱤᱱᱟᱹᱜ ᱠᱚ ᱠᱟᱹᱢᱤ ᱠᱟᱱᱟ, ᱡᱟᱦᱟᱸ ᱫᱚ ᱢᱤᱫᱴᱟᱝ ᱵᱷᱮᱠᱥᱤᱱ ᱛᱮ ᱟᱠᱚᱣᱟᱜ ᱵᱩᱡᱷᱟᱹᱣ ᱥᱚᱠᱛᱤ ᱛᱟᱠᱚ, ᱢᱤᱫᱴᱟᱝ ᱱᱚᱡᱚᱨ ᱥᱚᱠᱛᱤ ᱛᱟᱠᱚ ᱟᱫ ᱟᱠᱟᱱᱟ, ᱡᱟᱦᱟᱸ ᱫᱚ ᱤᱡ ᱦᱚᱸ ᱥᱚᱲᱮ ᱞᱮᱠᱟ ᱠᱚ ᱧᱮᱧᱟᱢᱟ, ᱡᱟᱦᱟᱸ ᱫᱚ ᱞᱟᱯᱮ ᱨᱮᱱᱟᱜ ᱢᱤᱫᱴᱟᱝ ᱠᱚ ᱫᱷᱩᱨᱟᱹᱜᱼᱟ᱾ ᱢᱮᱱ ᱠᱚ ᱟᱹᱰᱤ ᱥᱤᱵᱤᱞ ᱜᱮ, ᱡᱩᱫᱤ ᱫᱷᱩᱝᱜᱤᱭᱟᱹ ᱠᱚ ᱨᱟᱠᱟᱵᱟ, ᱢᱮᱱᱠᱷᱟᱱ ᱠᱚ ᱱᱤᱛᱚᱜ ᱜᱮ ᱞᱚᱞᱚ ᱞᱚᱞᱚ ᱠᱚ ᱟᱬᱜᱚ ᱟᱠᱟᱫ, ᱱᱚᱝᱠᱟ ᱵᱚ ᱩᱭᱦᱟᱹᱨ ᱜᱚᱫᱟ᱾ ᱟᱫᱚ ᱱᱚᱣᱟ ᱱᱩᱠᱩᱣᱟᱜ ᱢᱤᱫᱴᱟᱝ ᱥᱟᱯᱷᱟ, ᱢᱮᱫ ᱥᱟᱯᱷᱟ ᱪᱮ ᱵᱷᱮᱠᱥᱤᱱ ᱡᱟᱦᱟᱸ ᱠᱚᱢᱡᱳᱨ ᱞᱟᱹᱜᱤᱫ ᱛᱮ ᱟᱹᱵᱤᱱ ᱥᱮᱫ ᱠᱷᱚᱱ ᱪᱮᱫ ᱞᱮᱠᱟ ᱚᱱᱠᱟᱱᱟᱜ ᱨᱟᱱ ᱠᱚ ᱢᱮᱱᱟᱜᱼᱟ? ᱨᱟᱱ ᱫᱚ ᱢᱮᱱᱟᱜᱼᱟ᱾ ᱟᱫᱚ ᱨᱟᱱ ᱫᱚ ᱱᱚᱣᱟ ᱠᱟᱱᱟ, ᱡᱷᱚᱛᱚ ᱠᱷᱚᱱᱟᱜ ᱢᱟᱨᱟᱝ ᱨᱟᱱ᱾ ᱥᱟᱞᱠᱷᱟᱱ ᱢᱩᱨᱢᱩ ᱥᱩᱢᱩᱝ ᱢᱟ ᱟᱣᱟᱡᱽ ᱢᱟ ᱵᱟᱭ ᱨᱟᱠᱟᱵ ᱟᱠᱟᱫ ᱥᱟᱨᱱᱟ ᱫᱷᱚᱨᱚᱢ ᱠᱚᱞᱚᱢ ᱠᱳᱰ ᱢᱟ᱾ ᱦᱳᱭ, ᱦᱳᱭ᱾ ᱟᱹᱰᱤ ᱦᱚᱲᱟᱜ, ᱢᱟᱱᱮ, ᱡᱮᱛᱮ ᱦᱚᱲᱟᱜ ᱜᱮ ᱵᱷᱩᱢᱤᱠᱟ ᱢᱮᱱᱟᱜᱼᱟ ᱱᱚᱣᱟ ᱨᱮ᱾ ᱛᱚ ᱡᱟᱦᱟᱸᱭ ᱡᱟᱦᱟᱸ ᱞᱮᱠᱟ ᱢᱚᱦᱟᱛᱢᱟ ᱜᱟᱱᱫᱷᱤ ᱦᱟᱯᱟᱭ ᱥᱟᱵ ᱞᱮᱫ ᱛᱟᱦᱮᱸᱫ, ᱚᱠᱚᱭ ᱦᱚᱸ ᱵᱟᱭ ᱫᱟᱞ ᱟᱠᱟᱫ ᱠᱚᱣᱟ, ᱢᱮᱱᱠᱷᱟᱱ ᱩᱱᱤ ᱴᱟᱠᱟ ᱨᱮ ᱪᱷᱟᱯ ᱢᱮᱱᱟᱜ ᱛᱟᱭᱟ ᱟᱨ ᱠᱚ ᱞᱟᱹᱭᱟ, "ᱫᱮᱥ ᱠᱤᱭᱮ ᱥᱣᱟᱫᱷᱤᱱ ᱠᱚᱨᱮᱛᱷᱤᱞᱟ? ᱢᱚᱦᱟᱛᱢᱟ ᱜᱟᱱᱫᱷᱤ᱾" ᱚᱱᱠᱟᱜᱮ ᱯᱟᱹᱨᱥᱤ ᱛᱤᱨᱮ ᱡᱤᱛᱠᱟᱹᱨ ᱨᱮᱱᱟᱜ ᱟᱹᱰᱤ ᱜᱟᱱ ᱦᱚᱲᱟᱜ ᱦᱚᱸ ᱧᱩᱛᱩᱢ ᱛᱟᱦᱮᱸ ᱞᱮᱱ ᱛᱟᱦᱮᱸᱫ ᱜᱮ, ᱮᱱᱠᱷᱟᱱ ᱧᱩᱛᱩᱢ ᱮᱱᱟ ᱥᱟᱞᱠᱷᱟᱱ ᱢᱩᱨᱢᱩ, ᱮᱢᱯᱤ ᱛᱟᱦᱮᱸ ᱞᱮᱱᱟ᱾ ᱚᱱᱠᱟᱜᱮ ᱥᱟᱨᱱᱟ ᱫᱷᱚᱨᱚᱢ ᱨᱮᱱᱟᱜ ᱡᱟᱦᱟᱸ ᱞᱮᱠᱟ ᱟᱣᱟᱡᱽ ᱨᱟᱠᱟᱵ ᱮᱱᱟ, ᱡᱮᱛᱮ ᱦᱚᱲᱟᱜ ᱨᱟᱠᱟᱵ ᱮᱱᱟ, ᱛᱚ ᱧᱩᱛᱩᱢ ᱦᱟᱱᱟ ᱥᱟᱞᱠᱷᱟᱱ ᱢᱩᱨᱢᱩ ᱜᱮ ᱱᱟᱦᱟᱜ ᱧᱩᱛᱩᱢᱚᱜᱼᱟ᱾ ᱡᱟᱦᱟᱸᱭ ᱜᱮᱠᱚ ᱧᱩᱛᱩᱢᱟ, ᱧᱩᱛᱩᱢ ᱥᱟᱞᱟᱜ ᱫᱚ ᱚᱱᱠᱟ ᱫᱚ ᱟᱵᱚ ᱫᱚ ᱵᱟᱵᱚᱱ ᱦᱤᱝᱥᱟᱹ ᱥᱩᱭᱟᱹ ᱵᱟᱵᱚᱱ ᱫᱚᱦᱚᱭᱟ᱾ ᱛᱚ ᱡᱮᱛᱮ ᱦᱚᱲᱟᱜ ᱜᱮ ᱠᱩᱨᱩᱢᱩᱴᱩ ᱛᱟᱦᱮᱱ ᱢᱟ᱾ ᱟᱨ ᱡᱟᱦᱟᱸ ᱤᱧ ᱡᱩᱫᱤ ᱦᱟᱺᱰᱤ ᱵᱟᱹᱧ ᱧᱩᱭᱟ, ᱪᱚᱰᱚᱨᱟ, ᱥᱟᱞᱠᱷᱟᱱ ᱢᱩᱨᱢᱩ ᱞᱟᱹᱭᱟ, "ᱦᱟᱺᱰᱤ ᱵᱟᱵᱚᱱ ᱪᱚᱰᱚᱨᱟ, ᱵᱟᱨᱮᱞ ᱫᱟᱜ ᱵᱚᱱ ᱪᱚᱰᱚᱨᱟ", ᱤᱧ ᱫᱚ ᱵᱟᱹᱧ ᱪᱚᱰᱚᱨᱟ, ᱢᱮᱱᱟᱢᱟ, ᱤᱧ ᱫᱚᱧ ᱪᱚᱰᱚᱨ ᱜᱮᱭᱟ, ᱤᱠᱷᱟᱹᱱ ᱧᱩ ᱫᱚ ᱵᱟᱹᱧ ᱧᱩᱭᱟ᱾ ᱚᱱᱟ ᱵᱚᱸᱜᱟ ᱥᱟᱨᱮᱡ ᱡᱟᱦᱟᱸᱧ ᱧᱩᱭᱟ᱾ ᱟᱨ ᱡᱟᱦᱟᱸ ᱞᱮᱠᱟ ᱩᱱᱤ ᱞᱟᱹᱭ ᱡᱮ ᱵᱟᱝᱟ ᱰᱟᱸᱰᱚᱢ, ᱰᱟᱸᱰᱚᱢ ᱫᱚᱵᱚᱱ ᱰᱟᱸᱰᱚᱢᱮ ᱜᱮᱭᱟ, ᱤᱠᱷᱟᱹᱱ ᱧᱩᱛᱩᱢ ᱞᱮᱠᱟ ᱵᱚᱱ ᱰᱟᱸᱰᱚᱢᱮᱭᱟ᱾ ᱟᱨ ᱡᱟᱦᱟᱸ ᱞᱮᱠᱟ ᱵᱟᱨᱚᱱ, ᱚᱱᱟ ᱵᱟᱨᱚᱱ ᱦᱚᱸ ᱯᱩᱨᱟᱹ ᱧᱩᱛᱩᱢ ᱞᱮᱠᱟ ᱵᱟᱨᱚᱱ᱾ ᱟᱨ ᱡᱟᱦᱟᱸ ᱞᱮᱠᱟ ᱨᱩᱢᱩᱜ, ᱨᱩᱢᱩᱜ ᱫᱚ ᱚᱱᱟ ᱫᱚ ᱯᱚᱨᱚᱢᱯᱚᱨᱟ ᱠᱟᱱᱟ ᱟᱵᱚ, ᱵᱟᱠᱷᱟᱱ ᱟᱵᱚ ᱯᱚᱨᱚᱢᱯᱚᱨᱟ ᱜᱮ ᱯᱩᱨᱟᱹ ᱟᱫᱚᱜ ᱛᱟᱵᱚᱱᱟ᱾ ᱦᱳᱭ, ᱦᱳᱭ᱾ ᱡᱮᱛᱮ ᱵᱟᱠᱷᱟᱱ ᱟᱫ ᱪᱟᱵᱟᱜ ᱛᱟᱵᱚᱱᱟ᱾ ᱟᱫᱚ ᱱᱚᱣᱟ ᱠᱚᱫᱚ ᱟᱡ ᱚᱠᱟ ᱵᱟᱠᱚ ᱞᱟᱹᱭᱟ, ᱢᱟᱱᱮ, "ᱜᱩᱨᱩ ᱡᱟᱦᱟ ᱠᱚᱨᱩᱪᱷᱤ ᱛᱩᱢᱮ ᱥᱮᱴᱟ ᱠᱚᱨᱚ ᱱᱟᱦᱤ, ᱜᱩᱨᱩ ᱡᱟᱦᱟ ᱠᱚᱦᱩᱪᱷᱤ ᱥᱮᱴᱟ ᱛᱩᱢᱮ ᱠᱚᱨᱚ᱾" ᱟᱫᱚ ᱢᱮᱱᱟ ᱥᱟᱞᱠᱷᱟᱱ ᱢᱩᱨᱢᱩ ᱩᱱᱤ ᱚᱱᱟᱭ ᱠᱟᱹᱢᱤᱭᱮᱫᱼᱟ, ᱛᱟᱵᱞᱤ ᱟᱵᱚ ᱚᱱᱟ ᱵᱚᱱ ᱠᱟᱹᱢᱤᱭᱟ, ᱚᱱᱟ ᱵᱟᱵᱚᱱ ᱠᱟᱹᱢᱤᱭᱟ᱾ ᱟᱡ ᱚᱠᱟᱭ ᱞᱟᱹᱭᱮᱫᱼᱟ, ᱚᱱᱟ ᱵᱚᱱ ᱠᱟᱹᱢᱤᱭᱟ᱾ ᱵᱩᱡᱷᱟᱹᱣ? ᱟᱡ ᱡᱟᱦᱟᱸ ᱞᱮᱠᱟ ᱠᱟᱹᱢᱤ ᱵᱟᱝ, ᱟᱡ ᱫᱚ ᱵᱮᱨᱮᱞ ᱫᱟᱜ ᱮ ᱪᱚᱰᱚᱨᱮᱜᱼᱟ, ᱴᱷᱤᱠ ᱜᱮᱭᱟ, ᱟᱵᱚ ᱚᱱᱟ ᱵᱟᱵᱚᱱ ᱠᱟᱹᱢᱤᱭᱟ᱾ ᱥᱟᱨᱱᱟ ᱫᱷᱚᱨᱚᱢ ᱠᱚᱞᱚᱢ ᱠᱳᱰ ᱟᱡ ᱢᱟ ᱱᱟᱦᱟᱜ ᱵᱟᱭ ᱩᱰᱩᱠ ᱠᱟᱜᱼᱟ, ᱚᱱᱟ ᱥᱟᱨᱱᱟ ᱫᱷᱚᱨᱚᱢ ᱠᱚᱞᱚᱢ ᱠᱳᱰ ᱢᱟ ᱟᱡ ᱮ ᱞᱟᱹᱭᱮᱜᱼᱟ ᱢᱚᱪᱟ ᱨᱮ᱾ ᱟᱵᱚ ᱚᱱᱟ ᱢᱚᱪᱟ ᱛᱮ ᱞᱟᱹᱭ ᱢᱟ ᱟᱵᱚ ᱵᱚᱱ ᱜᱚᱲᱚᱣᱟᱭᱟ᱾ ᱦᱳᱭ, ᱦᱳᱭ᱾ ᱥᱟᱞᱠᱷᱟᱱ ᱢᱩᱨᱢᱩ ᱡᱟᱦᱟᱸ ᱞᱮᱠᱟ ᱱᱚᱣᱟ ᱠᱚᱨᱮ ᱵᱚᱱ ᱵᱤᱨᱳᱫᱷᱮ ᱠᱟᱱᱟ, ᱚᱱᱠᱟ ᱜᱮ ᱵᱚᱱ ᱩᱰᱩᱠᱚᱜᱼᱟ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ᱾ ᱢᱟᱱᱮ ᱚᱞᱪᱤᱠᱤ ᱞᱟᱹᱜᱤᱫ ᱵᱚᱱ ᱩᱰᱩᱠᱚᱜᱼᱟ᱾ ᱦᱳᱭ, ᱦᱳᱭ᱾ ᱮᱱᱠᱷᱟᱱ ᱛᱮᱦᱮᱧ ᱜᱩᱨᱩ ᱜᱚᱢᱠᱮᱭᱟᱜ ᱵᱟᱨᱮ ᱛᱮᱦᱚᱸ ᱡᱟᱦᱟᱸ ᱞᱮᱠᱟ ᱥᱟᱞᱠᱷᱟᱱ ᱢᱩᱨᱢᱩ ᱞᱟᱹᱭᱮᱫ ᱛᱟᱦᱮᱸᱫ ᱜᱮ, ᱛᱚ ᱜᱩᱨᱩ ᱜᱚᱢᱠᱮᱭᱟᱜ ᱡᱩᱫᱤ ᱚᱱᱟ ᱯᱟᱹᱨᱥᱤ ᱡᱩᱫᱤ ᱡᱤᱛᱠᱟᱹᱨ ᱠᱟᱜᱼᱟ, ᱢᱮᱱᱠᱷᱟᱱ ᱫᱚ ᱡᱤᱛᱠᱟᱹᱨ ᱠᱮᱭᱟ, ᱢᱮᱱᱠᱷᱟᱱ ᱡᱤᱛᱠᱟᱹᱨᱤᱭᱟᱹ ᱦᱩᱭ ᱠᱚᱜᱼᱟ, ᱢᱮᱱᱠᱷᱟᱱ ᱱᱚᱣᱟ ᱠᱟᱛᱷᱟ ᱫᱚ ᱵᱟᱭ ᱞᱟᱹᱭ ᱠᱮᱭᱟ᱾ ᱢᱮᱱᱠᱷᱟᱱ ᱚᱥᱚᱞ ᱨᱮ ᱩᱱᱤ ᱫᱚ ᱯᱟᱹᱨᱥᱤ ᱡᱤᱛᱠᱟᱹᱨᱤᱭᱟᱹ ᱵᱟᱝ ᱠᱟᱱᱟ, ᱱᱚᱣᱟ ᱫᱚ ᱤᱧ ᱦᱚᱸ ᱯᱩᱨᱟᱹ ᱯᱨᱚᱢᱟᱬ ᱠᱟᱛᱮ ᱤᱧ ᱫᱮᱠᱷᱟᱣ ᱫᱟᱲᱮᱭᱟᱜᱼᱟ᱾ ᱯᱟᱹᱨᱥᱤ ᱡᱤᱛᱠᱟᱹᱨᱤᱭᱟᱹ ᱦᱩᱭ ᱠᱚᱜᱼᱟ, ᱢᱮᱱᱠᱷᱟᱱ ᱜᱩᱨᱩ ᱜᱚᱢᱠᱮᱭᱟᱜ ᱵᱤᱨᱩᱫᱷ ᱛᱮ ᱢᱤᱫ ᱯᱚᱫ ᱦᱚᱸ ᱠᱟᱛᱷᱟ ᱟᱡᱟᱜ ᱟᱞᱟᱝ ᱵᱟᱝ ᱩᱞᱴᱟᱹᱣ ᱠᱚᱜ ᱛᱟᱭᱟ᱾ ᱛᱮᱦᱮᱧ ᱡᱟᱦᱟᱸ ᱞᱮᱠᱟ ᱫᱚᱨ ᱠᱩᱴᱤᱭᱟᱹ ᱨᱮᱱᱟᱜ ᱠᱟᱛᱷᱟ, ᱛᱮᱦᱮᱧ ᱩᱱᱤ ᱜᱟᱹᱞᱛᱤ ᱠᱟᱜ ᱠᱷᱟᱹᱛᱤᱨ ᱛᱮ ᱥᱟᱞᱠᱷᱟᱱ ᱢᱩᱨᱢᱩ ᱨᱮᱱ ᱦᱚᱲ ᱠᱚ ᱜᱚᱲᱚ ᱟᱠᱟᱫᱮᱭᱟ᱾ ᱛᱮᱦᱮᱧ ᱚᱱᱠᱟᱭ ᱜᱟᱹᱞᱛᱤ ᱠᱟᱜᱼᱟ, ᱱᱚᱝᱠᱟ ᱢᱮᱫᱦᱟ ᱦᱮᱸᱫᱮ ᱟᱠᱟᱱ ᱛᱟᱭᱟ, ᱩᱱᱤ ᱫᱚ ᱢᱟᱱᱮ ᱥᱟᱱᱛᱟᱲ ᱛᱮ ᱵᱟᱭ ᱞᱮᱠᱷᱟᱜᱼᱟ, ᱩᱱᱤ ᱫᱚ ᱠᱷᱨᱤᱥᱴᱤᱭᱟᱱ ᱮᱢᱟᱱ ᱛᱮᱢᱟᱱ ᱛᱮ ᱞᱮᱠᱷᱟᱜᱼᱟ, ᱡᱟᱦᱟᱱᱟᱜ ᱥᱩᱱᱫᱚᱨ ᱨᱮᱱᱟᱜ᱾ ᱦᱚᱸ, ᱦᱚᱸ᱾ ᱢᱟᱱᱮ ᱵᱩᱡᱷᱟᱹᱣ ᱵᱟᱭ ᱵᱩᱡᱷᱟᱹᱣᱟ, ᱢᱟᱱᱮ ᱩᱱᱠᱩᱣᱟᱜ ᱦᱟᱛᱟᱝ ᱫᱚ ᱵᱟᱝ ᱠᱮᱴᱮᱡ ᱛᱟᱠᱚᱣᱟ᱾ ᱢᱟᱱᱮ ᱦᱚᱲ ᱠᱚ ᱞᱟᱹᱭᱟ ᱠᱟᱱᱟ ᱵᱩᱞ ᱢᱟᱛᱟᱞ ᱮᱢᱟᱱ ᱛᱮᱢᱟᱱ, ᱟᱠᱚ ᱥᱟᱞᱟᱜ ᱠᱚ ᱵᱩᱞ ᱢᱟᱛᱟᱞ ᱠᱟᱱᱟ, ᱚᱱᱠᱟ ᱠᱚ ᱵᱩᱡᱷᱟᱹᱣᱟ᱾ ᱢᱟᱱᱮ ᱛᱮᱦᱮᱧ ᱱᱚᱣᱟ ᱡᱩᱫᱤ ᱦᱟᱺᱰᱤ, ᱟᱸᱡᱚᱢ ᱵᱤᱱ, ᱦᱚᱸ, ᱦᱚᱸ᱾ RSS ᱟᱜ ᱢᱤᱫᱴᱤᱡ ᱯᱞᱟᱱ ᱠᱟᱱᱟ, ᱦᱟᱺᱰᱤ ᱵᱚᱱ ᱵᱚᱱᱫᱚᱭᱟ, ᱡᱟᱦᱟᱸ ᱫᱚ ᱟᱨᱟᱜ ᱯᱟᱹᱣᱨᱟᱹ ᱠᱚ ᱧᱟᱢᱚᱜ ᱠᱟᱱᱟ, ᱮᱴᱟᱜ ᱮᱴᱟᱜ ᱯᱟᱹᱣᱨᱟᱹ ᱠᱚ, ᱚᱱᱟ ᱫᱚ ᱡᱟᱹᱥᱛᱤ ᱫᱟᱢ ᱜᱮᱭᱟ᱾ ᱦᱟᱺᱰᱤ ᱫᱚ 5 ᱴᱟᱠᱟ ᱡᱟᱦᱟᱸ ᱞᱮᱠᱟ ᱵᱟᱹᱴᱤ ᱢᱮᱱᱟᱜᱼᱟ, ᱟᱨ ᱯᱟᱹᱣᱨᱟᱹ ᱠᱷᱟᱱ ᱫᱚ 20 ᱴᱟᱠᱟ ᱜᱤᱞᱟᱹᱥ ᱥᱮ 10 ᱴᱟᱠᱟ ᱜᱤᱞᱟᱹᱥ, ᱡᱟᱦᱟᱸ ᱞᱮᱠᱟ ᱵᱳᱛᱚᱞ ᱯᱩᱨᱟᱹ 100 ᱴᱟᱠᱟ, 90 ᱠᱚ 100 ᱴᱟᱠᱟ, 200 ᱴᱟᱠᱟ, 150 ᱴᱟᱠᱟ ᱫᱟᱢ ᱫᱟᱢ ᱯᱟᱹᱣᱨᱟᱹ ᱢᱮᱱᱟᱜᱼᱟ᱾ ᱚᱱᱠᱟ ᱛᱮᱢᱟ ᱦᱚᱲ ᱢᱟ ᱯᱩᱨᱟᱹ ᱠᱚ ᱨᱮᱸᱜᱮᱡ ᱪᱟᱵᱟᱜᱼᱟ᱾ ᱦᱳᱭ, ᱦᱳᱭ᱾ ᱟᱫᱚ ᱚᱱᱮ ᱚᱱᱠᱟ ᱠᱟᱱᱟ, ᱱᱩᱭ ᱫᱚᱨ ᱠᱩᱴᱤ ᱨᱤᱱᱤᱡ ᱡᱟᱦᱟᱸ ᱥᱩᱱᱫᱚᱨ, ᱱᱩᱭ ᱫᱚ ᱵᱟᱭ ᱵᱩᱡᱷᱟᱹᱣ ᱫᱟᱲᱮᱭᱟᱜᱼᱟ᱾ ᱵᱟᱠᱚ ᱞᱟᱹᱭᱟ, ᱥᱮᱛᱟ ᱪᱩᱯᱤ ᱛᱤᱥ ᱦᱚᱸ ᱵᱟᱭ ᱥᱚᱡᱷᱮᱜᱼᱟ, ᱫᱷᱤᱨᱤ ᱛᱤᱥ ᱦᱚᱸ ᱵᱟᱭ ᱛᱤᱠᱤᱜᱼᱟ, ᱢᱩᱨᱩᱠ ᱫᱚ ᱫᱤᱱ ᱜᱮ ᱮᱦᱮᱨ ᱡᱤᱠᱤᱜᱼᱟ, ᱩᱱᱤ ᱠᱟᱱᱟᱭ ᱥᱩᱱᱫᱚᱨ᱾ ᱟᱫᱚ ᱜᱚᱢᱠᱮ, ᱱᱟᱦᱟᱜ ᱡᱟᱦᱟᱸ ᱰᱟᱸᱰᱚᱢ ᱨᱮᱱᱟᱜ ᱡᱟᱦᱟᱸ ᱠᱟᱛᱷᱟ ᱵᱤᱱ ᱞᱟᱹᱭ ᱠᱮᱜᱼᱟ, ᱟᱫᱚ ᱰᱟᱸᱰᱚᱢ ᱦᱚᱸ ᱱᱚᱝᱠᱟ ᱢᱮᱱᱟᱜ ᱟᱠᱟᱫ ᱵᱚᱱᱟ ᱟᱵᱚ ᱵᱷᱤᱛᱤᱨ ᱨᱮ ᱦᱚᱲ, ᱡᱮ ᱛᱮᱦᱮᱧ ᱡᱟᱦᱟᱸ ᱫᱚ 500 ᱵᱟᱠᱷᱟᱱ 5000 ᱴᱟᱠᱟ ᱰᱟᱸᱰᱚᱢ ᱠᱤᱫᱤᱧᱟ ᱠᱚ, ᱮᱱᱠᱷᱟᱱ ᱩᱱᱤ ᱮᱢ ᱠᱟᱛᱮ ᱩᱱᱤ ᱵᱟᱭ ᱥᱩᱫᱷᱟᱹᱨᱚᱜ ᱠᱟᱱ ᱜᱮᱭᱟ, ᱮᱱᱠᱷᱟᱱ ᱱᱩᱭ ᱜᱟᱹᱞᱛᱤ ᱟᱨ ᱜᱟᱹᱞᱛᱤ ᱨᱟᱠᱟᱵ ᱤᱫᱤᱭᱮᱫᱼᱟ, ᱮᱱᱠᱷᱟᱱ ᱚᱱᱟ ᱦᱚᱸ ᱰᱟᱸᱰᱚᱢ ᱦᱚᱸ ᱱᱟᱦᱟᱜ ᱵᱟᱹᱭ ᱵᱟᱹᱭ ᱛᱮ ᱦᱟᱸᱜ ᱵᱚ ᱢᱟᱨᱟᱝ ᱤᱫᱤᱭᱮᱫ ᱜᱮᱭᱟ᱾ ᱡᱟᱦᱟᱸ ᱫᱚ ᱟᱹᱞᱤᱧ ᱮᱠᱡᱟᱢᱯᱚᱞ ᱞᱤᱧ ᱮᱢ ᱜᱚᱫᱟ, ᱢᱤᱫᱴᱟᱝ ᱢᱟᱦᱟᱫᱮᱵ ᱵᱟᱠᱷᱟᱱ ᱢᱤᱫᱴᱟᱝ ᱜᱟᱹᱭ ᱡᱩᱫᱤ ᱜᱚᱴ ᱠᱷᱚᱱ ᱮᱴᱟᱜ ᱥᱮᱫ ᱜᱮ ᱪᱟᱞᱟᱜᱼᱟᱭ, ᱮᱠᱫᱚᱢ ᱜᱷᱟᱱᱴᱤᱲ ᱵᱚ ᱛᱚᱞᱟᱭ ᱠᱟᱱᱟ, ᱜᱷᱟᱱᱴᱤᱲ ᱛᱚᱞ ᱠᱟᱛᱮ ᱨᱮᱦᱚᱸ ᱴᱟᱲᱟᱝ ᱴᱤᱯᱤᱝ ᱢᱟ ᱥᱟᱰᱮ ᱠᱟᱱ ᱜᱮᱭᱟ, ᱩᱱᱤ ᱢᱟ ᱥᱚᱠᱛᱚᱭ ᱫᱟᱲᱮᱭᱟᱜ ᱜᱮᱭᱟ, ᱵᱟᱵᱚ ᱥᱮᱴᱮᱨ ᱫᱟᱲᱮᱭᱟᱭ ᱠᱟᱱ ᱜᱮᱭᱟ᱾ ᱟᱸᱡᱚᱢ ᱢᱟᱵᱚ ᱟᱸᱡᱚᱢᱮᱫ ᱠᱟᱱ ᱜᱮᱭᱟ, ᱧᱮᱧᱟᱢ ᱦᱚᱸᱵᱚ ᱧᱮᱧᱟᱢᱮ ᱠᱟᱱ ᱜᱮᱭᱟ, ᱦᱟᱹᱱᱤ ᱛᱟᱨᱟᱭ ᱫᱟᱹᱲ ᱟᱠᱟᱫ ᱛᱟᱞᱮᱭᱟ, ᱜᱚᱴ ᱠᱷᱚᱱᱮ ᱥᱟᱦᱟ ᱟᱠᱟᱱᱟ᱾ ᱩᱱᱤ ᱠᱩᱫᱟᱹᱣ ᱞᱟᱹᱜᱤᱫ ᱟᱹᱰᱤ ᱡᱳᱨ ᱢᱩᱥᱠᱤᱞ, ᱟᱵᱚ ᱩᱱᱤ ᱩᱱᱟᱹᱜ ᱫᱟᱲᱮ ᱵᱟᱹᱱᱩᱜᱼᱟ ᱡᱟᱦᱟᱸ ᱛᱤᱱᱟᱹᱜ ᱠᱩᱫᱟᱹᱣ ᱫᱟᱲᱮ ᱨᱮᱱᱟᱜ᱾ ᱟᱫᱚ ᱚᱱᱠᱟᱱ ᱠᱚᱢᱟ ᱵᱚ ᱠᱩᱰᱷᱟᱹ ᱟᱠᱚ ᱠᱟᱱ ᱜᱮᱭᱟ᱾ ᱟᱫᱚ ᱢᱤᱫᱴᱟᱝ ᱢᱤᱫ ᱥᱟᱵ ᱞᱮᱠᱟᱱᱟᱜ ᱢᱩᱲᱦᱟᱹᱫ ᱡᱩᱫᱤ ᱵᱚ ᱜᱚᱜ ᱟᱭ ᱠᱟᱱᱟ, ᱩᱱᱤ ᱡᱩᱫᱤ ᱵᱚ ᱧᱮᱞᱮ ᱠᱟᱱᱟ ᱥᱚᱠᱛᱚ, ᱚᱱᱟ ᱦᱚᱸ ᱟᱹᱛᱠᱤᱨ ᱠᱮᱫ ᱜᱮᱭᱟ᱾ ᱮᱱᱠᱷᱟᱱ ᱜᱟᱯᱟ ᱚᱱᱟ ᱠᱷᱚᱱ ᱢᱟᱨᱟᱝ ᱫᱷᱟᱨᱟ ᱵᱚ ᱠᱩᱰᱷᱟᱹᱭ ᱠᱟᱱᱟ, ᱚᱱᱟ ᱦᱚᱸ ᱟᱹᱛᱠᱤᱨᱮᱫ ᱜᱮᱭᱟ᱾ ᱟᱫᱚ ᱱᱚᱜᱼᱚ ᱱᱚᱝᱠᱟ ᱜᱮ ᱱᱟᱦᱟᱜ ᱵᱟᱝ ᱵᱟᱝᱛᱮ ᱰᱷᱮᱨ ᱰᱷᱮᱨ ᱛᱮ ᱢᱟᱨᱟᱝ ᱩᱛᱟᱹᱨ ᱠᱩᱰᱷᱟᱹ ᱦᱚᱸᱵᱚ ᱟᱠᱟ ᱟᱠᱚ ᱠᱟᱱ ᱜᱮᱭᱟ᱾ ᱟᱫᱚ ᱟᱠᱟ ᱫᱚ ᱦᱟᱸᱜ ᱞᱤᱧ ᱢᱮᱱᱟ, ᱛᱮᱦᱮᱧ ᱫᱚ ᱥᱩᱱᱫᱚᱨ ᱢᱳᱦᱚᱱ ᱢᱟᱹᱡᱷᱤ ᱮᱠᱞᱟ ᱦᱟᱜ ᱯᱚᱫ ᱫᱷᱟᱹᱨᱤᱡ ᱫᱚ ᱪᱮ ᱤᱱᱟᱹ ᱫᱷᱟᱹᱨᱤᱡ ᱫᱚ ᱵᱟᱝ ᱥᱮᱴᱮᱨ ᱟᱠᱟᱱᱟ 25,000 ᱴᱟᱠᱟ ᱫᱚ ᱱᱟᱦᱟᱜ, ᱟᱨᱦᱚᱸ ᱯᱟᱞᱮᱱ ᱢᱟᱲᱟᱝ ᱦᱚᱸᱠᱚ ᱰᱟᱸᱰᱚᱢ ᱟᱠᱟᱫ ᱠᱚᱜᱮᱭᱟ᱾ ᱟᱫᱚ ᱫᱩᱨᱠᱩᱴᱤᱭᱟᱹ ᱨᱮᱱᱟᱜ ᱠᱟᱛᱷᱟ ᱦᱚᱸᱞᱤᱧ ᱟᱸᱡᱚᱢᱟ, ᱡᱟᱦᱟᱸ ᱫᱚ ᱟᱠᱚ ᱠᱚ ᱢᱮᱱᱮᱫ ᱛᱟᱦᱮᱸᱫ, ᱟᱠᱚ ᱡᱩᱫᱤ ᱠᱚ ᱢᱮᱱᱟ ᱡᱮ ᱠᱟᱹᱴᱤᱡ ᱠᱟᱹᱴᱤᱡ ᱛᱮ ᱮᱢ ᱠᱟᱛᱮ ᱡᱩᱫᱤ ᱨᱮᱵᱮᱱᱟᱭ, ᱮᱱᱠᱷᱟᱱ ᱚᱱᱟ ᱦᱚᱸᱠᱚ ᱢᱮᱥᱟ ᱠᱟᱱ ᱜᱮ ᱛᱟᱦᱮᱸᱫ᱾ ᱟᱨ ᱱᱩᱭ ᱢᱟ ᱵᱟᱝ ᱠᱷᱚᱱ ᱵᱟᱝ, ᱵᱟᱝ ᱠᱷᱚᱱ ᱵᱟᱝ ᱮ ᱢᱮᱱ ᱩᱛᱟᱹᱨᱮᱜᱼᱟ᱾ ᱟᱫᱚ ᱱᱚᱜᱼᱚ ᱱᱚᱣᱟ ᱠᱚᱜᱮ ᱞᱤᱧ ᱫᱩᱠ ᱞᱤᱧ ᱵᱩᱡᱷᱟᱹᱣᱮᱜᱼᱟ᱾ ᱟᱫᱚ ᱱᱚᱜᱼᱚᱭ ᱡᱮ ᱥᱟᱢᱟᱝ ᱟᱠᱟᱱ 20 ᱛᱟᱹᱨᱤᱠᱷ ᱱᱟᱦᱟᱜ, ᱥᱟᱢᱟᱝ ᱟᱠᱟᱱ 20 ᱛᱟᱹᱨᱤᱠᱷ ᱱᱟᱦᱟᱜ ᱵᱷᱟᱸᱰᱟᱱ ᱦᱟᱸᱜ ᱠᱟᱱᱟ ᱠᱚ ᱞᱟᱹᱭᱮᱜᱼᱟ ᱠᱚ᱾ ᱟᱫᱚ ᱱᱚᱣᱟ ᱵᱷᱟᱸᱰᱟᱱ ᱫᱚ ᱚᱠᱟ ᱞᱮᱠᱟ ᱦᱩᱭᱩᱜ ᱫᱚᱨᱠᱟᱨ, ᱢᱟᱥᱮ ᱞᱟᱹᱭ ᱵᱤᱱ? ᱱᱚᱣᱟ ᱵᱷᱟᱸᱰᱟᱱ ᱫᱚ ᱱᱟᱦᱟᱜ ᱠᱚ ᱠᱚᱨᱟᱣᱟ ᱱᱟᱦᱟᱜ, ᱡᱟᱦᱟᱸ ᱞᱮᱠᱟ ᱯᱩᱞᱤᱥ ᱯᱨᱚᱥᱟᱥᱚᱱᱤᱠ ᱠᱚ ᱦᱤᱡᱩᱜᱼᱟ ᱟᱨ ᱵᱮᱨᱮᱞ ᱫᱟᱜ ᱛᱮᱜᱮ ᱱᱟᱦᱟᱜ ᱱᱚᱣᱟ ᱵᱷᱟᱸᱰᱟᱱ ᱠᱟᱹᱢᱤ ᱦᱚᱨᱟ ᱫᱚ ᱱᱟᱦᱟᱜ ᱠᱚ ᱪᱷᱤᱸᱰᱟᱹᱣᱟ᱾ ᱱᱚᱣᱟ ᱴᱚᱞᱟ ᱦᱚᱲ ᱛᱮᱫᱚ ᱵᱟᱝ ᱦᱩᱭᱩᱜᱼᱟ᱾ ᱛᱚ ᱱᱚᱣᱟ ᱫᱚ ᱥᱮᱸᱜᱮᱞ ᱵᱟᱞᱟ ᱜᱮ ᱱᱟᱦᱟᱜ ᱠᱚ ᱠᱚᱨᱟᱣᱟ, ᱱᱚᱣᱟ ᱡᱟᱦᱟᱸ ᱵᱷᱟᱸᱰᱟᱱ ᱱᱟᱦᱟᱜ ᱠᱚ ᱤᱭᱟᱹ ᱟᱠᱟᱫᱼᱟ, ᱱᱩᱠᱩ ᱦᱚᱲ ᱚᱠᱚᱭ ᱠᱚ ᱪᱟᱞᱟᱜ ᱠᱷᱟᱱ ᱠᱚ ᱪᱟᱞᱟᱜᱼᱟ, ᱵᱟᱠᱷᱟᱱ ᱫᱚ ᱱᱟᱦᱟᱜ ᱵᱟᱝ᱾ ᱟᱨ ᱡᱟᱦᱟᱸ ᱟᱡ ᱡᱟᱦᱟᱸ ᱠᱳᱨᱴ ᱨᱮ ᱠᱮᱥ ᱟᱠᱟᱫᱼᱟᱭ, ᱟᱨ ᱚᱱᱟ ᱠᱮᱥ ᱦᱤᱥᱟᱹᱵ ᱛᱮ ᱚᱱᱟ ᱠᱳᱨᱴ ᱨᱮᱫᱚ ᱚᱱᱟ ᱫᱚ ᱞᱟᱹᱲᱦᱟᱹᱭᱟ ᱱᱟᱦᱟᱜ᱾ ᱡᱟᱦᱟᱸ ᱞᱮᱠᱟ ᱟᱡ ᱪᱮᱛᱟᱱ ᱨᱮ ᱡᱟᱦᱟᱸ ᱛᱤᱱᱟᱹᱜ ᱱᱟᱦᱟᱪᱟᱨ ᱦᱩᱭ ᱟᱠᱟᱱᱟ, ᱚᱛᱛᱟᱪᱟᱨ ᱟᱠᱟᱫᱮᱭᱟ ᱠᱚ, ᱥᱚᱵᱚ ᱪᱮᱛᱟᱱ ᱨᱮ ᱢᱤᱫᱴᱮᱡ ᱡᱟᱦᱟᱸ ᱢᱤᱫᱴᱮᱡ ᱵᱮᱵᱟᱹᱲᱤᱡ ᱦᱩᱭ ᱟᱠᱟᱱᱟ, ᱜᱚᱡ ᱮᱱᱟᱭ ᱪᱟᱵᱟᱭᱮᱱᱟ, ᱛᱟᱦᱚᱞᱮ ᱥᱚᱵᱚ ᱢᱤᱫᱴᱮᱡ ᱮᱢ ᱫᱚᱦᱚ ᱠᱟᱭᱟ ᱩᱱᱟᱹᱜ ᱜᱷᱟᱹᱲᱤᱡ, ᱢᱟᱱᱮ 48 ᱜᱷᱚᱱᱴᱟ ᱠᱷᱚᱱᱟᱜ ᱡᱟᱹᱥᱛᱤ ᱜᱮᱢ ᱫᱚᱦᱚ ᱠᱟᱭᱟ᱾ ᱛᱚ ᱚᱱᱟ ᱠᱚ ᱤᱫᱤ ᱠᱟᱛᱮ ᱡᱟᱦᱟᱸ ᱞᱮᱠᱟ ᱢᱤᱫᱴᱮᱡ ᱵᱷᱟᱭᱳᱞᱮᱥᱚᱱ ᱢᱤᱫᱴᱮᱡ ᱚᱸᱰᱮ ᱠᱨᱤᱭᱮᱴ ᱟᱠᱟᱱᱟ, ᱛᱚ ᱡᱟᱦᱟᱸᱭ ᱠᱚ ᱫᱳᱥᱤ ᱩᱱᱠᱩ ᱢᱟ ᱫᱚᱱᱰᱚ ᱢᱟ ᱧᱟᱢ ᱜᱮᱭᱟ ᱠᱚ᱾ ᱡᱟᱦᱟᱸ ᱠᱟᱛᱷᱟ ᱠᱷᱚᱱᱟᱜ ᱡᱟᱦᱟᱸ 10-12 ᱵᱚᱪᱷᱚᱨ ᱯᱚᱨᱮ ᱡᱟᱦᱟᱸ ᱠᱮᱥ, ᱡᱟᱦᱟᱸ ᱞᱮᱠᱟ ᱠᱳᱨᱴ ᱨᱮ ᱠᱮᱥ ᱞᱮᱫ ᱛᱟᱦᱮᱸ ᱥᱟᱞᱠᱷᱟᱱ ᱢᱩᱨᱢᱩ, ᱱᱤᱛᱚᱜ ᱡᱟᱦᱟᱸ ᱞᱮᱠᱟ ᱟᱡ ᱢᱟᱱᱦᱟᱹᱱᱤ ᱦᱤᱥᱟᱹᱵ ᱛᱮ ᱡᱟᱦᱟᱸ ᱛᱤᱱᱟᱹᱜ ᱯᱮᱭᱟ ᱢᱟᱹᱡᱷᱤ ᱡᱟᱦᱟᱸ ᱠᱚ ᱮᱢᱟᱭᱟ ᱱᱟᱦᱟᱜ, ᱯᱩᱱᱭᱟᱹ ᱚᱱᱠᱟ ᱜᱮ᱾ ᱯᱩᱱᱭᱟᱹ ᱢᱟᱹᱡᱷᱤ ᱠᱚ ᱡᱟᱦᱟᱸ ᱞᱮᱠᱟ ᱠᱚ ᱰᱟᱸᱰᱚᱢ ᱱᱟᱦᱟᱜ, ᱡᱟᱦᱟᱸ ᱠᱚ ᱠᱳᱨᱴ ᱦᱤᱥᱟᱹᱵ ᱛᱮ ᱠᱚ ᱮᱢᱟᱭᱟ ᱱᱟᱦᱟᱜ ᱥᱟᱞᱠᱷᱟᱱ ᱢᱩᱨᱢᱩ ᱢᱟᱱᱦᱟᱹᱱᱤ, ᱚᱱᱠᱟ ᱜᱮ ᱱᱚᱣᱟ ᱫᱚ ᱱᱟᱦᱟᱜ ᱦᱩᱭᱩᱜᱼᱟ᱾ ᱦᱟᱯᱮᱱ ᱫᱤᱱ ᱨᱮ ᱡᱟᱦᱟᱸ ᱛᱤᱱᱟᱹᱜ ᱜᱮ ᱱᱩᱠᱩ ᱱᱟᱦᱟᱜ ᱟᱠᱚᱣᱟᱜ ᱧᱩᱛᱩᱢ ᱨᱮ ᱠᱮᱥ ᱢᱮᱱᱟᱜᱼᱟ, ᱡᱩᱫᱤ ᱵᱟᱧᱪᱟᱣ ᱠᱚ ᱛᱟᱦᱮᱱᱟ ᱵᱟᱠᱷᱟᱱ ᱫᱚ ᱱᱟᱦᱟᱜ ᱚᱱᱠᱟ ᱜᱮ ᱱᱩᱭ ᱥᱩᱱᱫᱚᱨ ᱫᱚ ᱱᱟᱦᱟᱜ ᱠᱚ ᱮᱢᱟᱭᱟ, ᱥᱟᱶᱛᱮ ᱱᱟᱨᱟ ᱱᱟᱦᱟᱜ ᱠᱚ ᱮᱢᱟᱭᱟ᱾ ᱵᱟᱝ ᱠᱚ ᱮᱢᱟᱭᱟ ᱵᱟᱠᱷᱟᱱ ᱣᱟᱨᱮᱱᱴ ᱥᱮᱴᱮᱨ ᱟᱠᱚᱣᱟ, ᱟᱨ ᱡᱟᱦᱟᱸ ᱚᱱᱟ ᱡᱮᱞ ᱫᱚ ᱱᱚᱱ ᱵᱮᱞ ᱠᱟᱱᱟ᱾ ᱟᱫᱚ ᱡᱟᱦᱟᱸ ᱵᱤᱱ ᱞᱟᱹᱭ ᱠᱮᱭᱟ, ᱡᱟᱦᱟᱸ ᱛᱤᱱᱟᱹᱜ ᱢᱟᱹᱡᱷᱤ ᱠᱚ ᱪᱮ ᱯᱟᱨᱜᱟᱱᱟ ᱠᱚ ᱠᱮᱥ ᱟᱠᱚ, ᱚᱱᱟ ᱢᱟ ᱠᱟᱛᱷᱟ ᱠᱟᱱ ᱜᱮᱭᱟ᱾ ᱟᱫᱚ ᱠᱮᱥ ᱦᱚᱸ ᱫᱚᱨᱠᱟᱨ ᱵᱟᱝ ᱠᱟᱱᱟ, ᱡᱟᱦᱟᱸ ᱫᱚ ᱰᱟᱸᱰᱚᱢ ᱦᱚᱸ ᱵᱟᱨᱚᱱ ᱦᱚᱸ ᱡᱩᱫᱤ ᱵᱟᱹᱲᱤᱡᱚᱜ ᱠᱟᱱᱟ ᱟᱵᱚ ᱥᱚᱢᱟᱡᱽ ᱞᱟᱹᱜᱤᱫ ᱛᱮ, ᱮᱱᱠᱷᱟᱱ ᱰᱟᱸᱰᱚᱢ, ᱡᱟᱦᱟᱸ ᱠᱮᱥ ᱫᱚ ᱛᱤᱱᱟᱹᱜ ᱵᱷᱟᱹᱜᱤᱜᱼᱟ ᱟᱵᱚ ᱞᱟᱹᱜᱤᱫ ᱛᱮ? ᱠᱮᱥ ᱢᱟ ᱟᱵᱚ ᱞᱟᱹᱜᱤᱫ ᱫᱚ ᱱᱚᱣᱟ ᱢᱟ ᱵᱟᱝ ᱠᱟᱱᱟ, ᱡᱮᱦᱮᱛᱩ ᱟᱵᱚᱣᱟᱜ ᱡᱟᱦᱟᱸ ᱥᱟᱱᱛᱟᱞᱤ ᱠᱟᱥᱴᱚᱢᱟᱨᱤ ᱞᱚ ᱨᱮ ᱢᱮᱱᱟᱜᱼᱟ, ᱦᱮᱸ, ᱛᱚ ᱟᱵᱚ ᱠᱚᱣᱟᱜ ᱡᱟᱦᱟᱸ ᱛᱤᱱᱟᱹᱜ ᱱᱚᱝᱠᱟ ᱠᱷᱟᱹᱯᱟᱹᱨᱤ ᱛᱟᱯᱟᱢ ᱠᱚᱫᱚ ᱱᱚᱣᱟ ᱫᱚ ᱟᱹᱛᱩ ᱴᱚᱞᱟ ᱯᱟᱲᱟ ᱨᱮᱜᱮ ᱥᱚᱢᱟᱫᱷᱟᱱᱚᱜᱼᱟ᱾ ᱛᱮᱦᱮᱧ ᱱᱩᱠᱩ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱠᱚᱣᱟ, ᱱᱩᱠᱩ ᱯᱟᱨᱜᱟᱱᱟ ᱠᱚᱜᱮ ᱛᱚ ᱢᱟᱨᱟᱝ ᱠᱚ ᱵᱷᱩᱞᱮᱜᱼᱟ, ᱱᱩᱠᱩ ᱯᱟᱨᱜᱟᱱᱟ ᱠᱚᱜᱮ ᱛᱚ ᱢᱟᱨᱟᱝ ᱢᱟᱠᱚ ᱠᱮᱥ ᱠᱟᱱᱟ᱾ ᱚᱱᱟ ᱯᱟᱨᱜᱟᱱᱟ ᱠᱮᱥ ᱠᱟᱱᱟ ᱛᱚ ᱱᱩᱠᱩ ᱟᱹᱛᱩ ᱴᱚᱞᱟ ᱨᱮᱱ ᱦᱚᱲ ᱪᱮᱫ ᱵᱟᱠᱚ ᱠᱮᱥᱟ? ᱚᱱᱟ ᱠᱮᱥ ᱫᱚ ᱟᱵᱚ ᱠᱚᱵᱚᱱ ᱴᱷᱤᱠᱟᱹᱣ ᱠᱟᱱᱟ, ᱦᱮᱸ, ᱯᱟᱨᱜᱟᱱᱟ ᱠᱚ ᱠᱮᱥᱟ, ᱟᱞᱮ ᱪᱮᱫ ᱵᱟᱞᱮ ᱠᱮᱥᱟ? ᱟᱨ ᱡᱩᱫᱤ ᱵᱟᱝ ᱥᱚᱢᱟᱫᱷᱟᱱᱚᱜᱼᱟ, ᱢᱤᱫ ᱦᱚᱲ ᱡᱩᱫᱤ ᱨᱟᱭ ᱵᱟᱢ ᱮᱢ ᱫᱟᱲᱮᱭᱟᱫᱮᱭᱟ, ᱱᱩᱠᱩ ᱡᱟᱦᱟᱸ ᱛᱤᱱᱟᱹᱜ ᱱᱤᱛᱚᱜ ᱢᱮᱱᱟᱜ ᱠᱚᱣᱟ ᱟᱹᱛᱩ ᱴᱚᱞᱟ ᱯᱟᱲᱟ ᱨᱮ, ᱡᱟᱦᱟᱸ ᱛᱤᱱᱟᱹᱜ ᱯᱟᱸᱰᱤᱭᱟ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱢᱟ ᱨᱟᱭ ᱢᱟ ᱵᱟᱠᱚ ᱮᱢ ᱫᱟᱲᱮᱭᱟᱜᱼᱟ ᱢᱤᱫ ᱦᱚᱲ ᱢᱟ, ᱩᱱᱤ ᱪᱮᱫ ᱞᱮᱠᱟ ᱛᱮᱠᱚ ᱰᱟᱸᱰᱚᱢᱮᱭᱟ, ᱪᱮᱫ ᱞᱮᱠᱟᱛᱮ ᱩᱱᱤ ᱟᱨ ᱠᱟᱹᱴᱤᱡ ᱠᱚ ᱞᱟᱛᱟᱨ ᱠᱚ ᱟᱬᱜᱚᱭᱮᱭᱟ᱾ ᱯᱟᱸᱰᱤᱭᱟ ᱢᱟᱹᱡᱷᱤ ᱵᱟᱵᱟ ᱢᱮᱱᱟᱜ ᱠᱚᱣᱟ᱾ ᱟᱫᱚ ᱚᱱᱟ ᱱᱩᱠᱩ ᱯᱟᱸᱰᱤᱭᱟ ᱢᱟᱹᱡᱷᱤ ᱵᱟᱵᱟ ᱠᱷᱟᱹᱛᱤᱨ ᱱᱤᱛᱚᱜ ᱱᱩᱠᱩ ᱡᱟᱦᱟᱸ ᱛᱤᱱᱟᱹᱜ ᱟᱹᱛᱩ ᱥᱟᱹᱦᱤ ᱯᱩᱞᱤᱥ ᱠᱚ ᱛᱟᱦᱮᱱ ᱠᱟᱱᱟ ᱦᱚᱲ, ᱩᱱᱠᱩ ᱠᱷᱟᱹᱛᱤᱨ ᱱᱤᱛᱚᱜ ᱢᱟᱱᱮ ᱛᱷᱟᱱᱟ ᱠᱚ ᱪᱟᱞᱟᱜ ᱠᱟᱱᱟ, ᱠᱳᱨᱴ ᱨᱮᱠᱚ ᱠᱮᱥᱮᱜᱼᱟ, ᱢᱟᱱᱮ ᱢᱟᱹᱡᱷᱤ ᱠᱚ ᱠᱷᱟᱹᱛᱤᱨ ᱜᱮ ᱱᱟᱦᱟᱜ᱾ ᱠᱟᱛᱷᱟ ᱦᱩᱭᱩᱜ ᱠᱟᱱᱟ᱾ ᱟᱫᱚ ᱛᱮᱦᱮᱧ ᱢᱟ ᱥᱚᱢᱟᱡᱽ ᱥᱩᱫᱷᱟᱹᱨ ᱞᱟᱹᱜᱤᱫ, ᱟᱵᱚ ᱥᱟᱶᱛᱟ ᱞᱟᱦᱟ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱢᱟᱭ ᱠᱟᱹᱢᱤ ᱠᱟᱱᱟ᱾ ᱟᱫᱚ ᱱᱚᱣᱟ ᱟᱵᱚᱣᱟᱜ ᱵᱮᱵᱚᱥᱛᱷᱟ, ᱟᱵᱚᱣᱟᱜ ᱫᱟᱲᱮ ᱜᱮ ᱠᱚᱢᱡᱩᱨᱤ ᱨᱟᱯᱟᱜ ᱨᱚᱝᱜᱚᱭ ᱠᱷᱟᱱ ᱢᱟ ᱵᱟᱭ ᱴᱷᱤᱠᱚᱜ ᱛᱟᱵᱚᱱᱟ ᱛᱚ᱾ ᱦᱚᱸ, ᱦᱚᱸ, ᱚᱱᱟ ᱫᱚ ᱩᱱᱟᱹᱜ ᱡᱩᱠᱛᱤ ᱡᱩᱠᱛᱟ ᱫᱚ ᱱᱚᱣᱟ ᱫᱚ ᱵᱟᱝ ᱠᱟᱱᱟ᱾ ᱢᱟᱱᱮ ᱢᱤᱫ ᱯᱨᱚᱠᱟᱨ ᱛᱮ ᱵᱩᱡᱷᱟᱹᱣ ᱞᱮᱠᱷᱟᱱ ᱦᱚᱸ ᱟᱹᱰᱤ ᱵᱷᱟᱹᱜᱤ ᱵᱩᱡᱷᱟᱹᱜ ᱠᱟᱱᱟ᱾ ᱟᱨ ᱢᱤᱫ ᱯᱨᱚᱠᱟᱨ ᱛᱮ ᱟᱨ ᱢᱤᱫ ᱥᱮᱫ ᱞᱮᱠᱟ ᱛᱮᱵᱚᱱ ᱧᱮᱞᱟ ᱢᱮᱱᱠᱷᱟᱱ ᱫᱚ ᱵᱟᱹᱲᱤᱡ ᱧᱮᱞᱚᱜ ᱠᱟᱱᱟ᱾ ᱡᱮᱦᱮᱛᱩ ᱥᱚᱢᱟᱡᱽ ᱥᱩᱫᱷᱟᱹᱨ ᱞᱟᱹᱜᱤᱫ ᱪᱷᱩᱴᱟᱹᱣ ᱠᱟᱱᱟ, ᱥᱚᱢᱟᱡᱽ ᱫᱚ ᱱᱤᱦᱟᱹᱛ ᱥᱩᱫᱷᱟᱹᱨ ᱦᱚᱸ ᱱᱤᱦᱟᱹᱛ ᱞᱟᱹᱠᱛᱤ ᱠᱟᱱ ᱜᱮᱭᱟ᱾ ᱟᱨ ᱢᱤᱫ ᱯᱟᱦᱴᱟ ᱨᱮ ᱧᱮᱞᱚᱜ ᱠᱟᱱᱟ ᱥᱚᱢᱟᱡᱽ ᱢᱤᱫᱴᱮᱡ ᱟᱡ ᱢᱤᱫᱴᱮᱡ ᱟᱞᱟᱜᱽ ᱛᱮ ᱥᱚᱢᱟᱡᱽ ᱮ ᱛᱮᱭᱟᱨᱟ, ᱚᱱᱟ ᱢᱤᱫᱴᱮᱡ ᱪᱷᱩᱴᱟᱹᱣ ᱠᱟᱱᱟ᱾ ᱛᱚ ᱟᱫᱚ ᱢᱩᱪᱟᱹᱫ ᱨᱮ ᱱᱤᱭᱟᱹ ᱠᱟᱛᱷᱟ ᱞᱤᱧ ᱠᱩᱞᱤ ᱠᱟᱱᱟ, ᱡᱟᱦᱟᱸ ᱫᱚ ᱟᱹᱰᱤ ᱟᱭᱢᱟ ᱦᱚᱲ ᱠᱚᱣᱟᱜ ᱢᱚᱪᱟ ᱠᱟᱛᱷᱟ ᱟᱸᱡᱚᱢᱚᱜᱼᱟ, ᱞᱩᱛᱩᱨ ᱨᱮ ᱛᱟᱠᱮᱨᱚᱜᱼᱟ, ᱡᱮ ᱥᱟᱞᱠᱷᱟᱱ ᱢᱩᱨᱢᱩ ᱫᱚ ᱟᱵᱚ ᱦᱚᱲ ᱠᱚ ᱦᱟᱹᱴᱤᱧ ᱨᱮᱱᱟᱜ ᱢᱤᱫᱴᱟᱝ ᱴᱷᱤᱠᱟᱹᱭ ᱦᱟᱛᱟᱣ ᱟᱠᱟᱫᱼᱟ, ᱱᱚᱝᱠᱟ ᱠᱚ ᱢᱮᱱᱮᱫᱼᱟ᱾ ᱮᱱᱠᱷᱟᱱ ᱱᱚᱣᱟ ᱨᱮ ᱟᱵᱤᱱ ᱪᱮᱫ ᱵᱤᱱ ᱞᱟᱹᱭᱟ? ᱵᱟᱝ, ᱱᱚᱣᱟ ᱫᱚ 100% ᱨᱟᱭᱤᱴ ᱠᱟᱛᱷᱟ ᱠᱟᱱᱟ᱾ ᱟᱪᱪᱷᱟ᱾ ᱥᱟᱞᱠᱷᱟᱱ ᱢᱩᱨᱢᱩ ᱫᱚ ᱥᱟᱱᱛᱟᱲ ᱠᱚ ᱦᱟᱹᱴᱤᱧ ᱨᱮᱱᱟᱜ ᱱᱚᱣᱟ ᱢᱤᱫᱴᱤᱡ ᱟᱹᱰᱤ ᱢᱟᱨᱟᱝ ᱥᱚᱲᱚᱡᱚᱱᱛᱨᱚ ᱠᱟᱱ ᱛᱟᱭᱟ᱾ ᱡᱮᱦᱮᱛᱩ ᱥᱟᱞᱠᱷᱟᱱ ᱢᱩᱨᱢᱩ ᱵᱟᱭ ᱴᱷᱤᱠᱟᱹ ᱞᱮᱫ ᱛᱟᱦᱮᱸᱫ ᱟᱹᱫᱤᱵᱟᱹᱥᱤ ᱥᱟᱱᱛᱟᱲ ᱠᱚ ᱱᱚᱝᱠᱟ ᱠᱚ ᱡᱩᱢᱤᱫᱚᱜᱼᱟ ᱢᱮᱱᱛᱮ᱾ ᱛᱤᱨᱮ ᱯᱟᱹᱨᱥᱤ, ᱛᱤᱨᱮ ᱤᱨᱟᱹᱞ ᱫᱷᱟᱯ ᱨᱮ ᱥᱮᱞᱮᱫᱚᱜ, ᱛᱤᱨᱮᱠᱚ ᱟᱱᱫᱳᱞᱚᱱ ᱠᱮᱜᱼᱟ, ᱩᱱ ᱡᱚᱠᱷᱚᱱ ᱛᱟᱦᱮᱱ ᱢᱟᱱᱮ ᱠᱟᱹᱞᱩᱨᱟᱢ ᱢᱩᱨᱢᱩ, ᱡᱟᱦᱟᱸ ᱥᱴᱩᱰᱮᱱᱴ ᱤᱭᱩᱱᱤᱭᱚᱱ ᱨᱤᱱᱤᱡ ᱡᱟᱦᱟᱸ ᱞᱮᱠᱟ ᱯᱨᱮᱥᱤᱰᱮᱱᱴ ᱛᱟᱦᱮᱸ ᱞᱮᱱ ᱛᱟᱦᱮᱸᱫ, ᱛᱚ ᱩᱱᱤ ᱡᱮᱛᱮ ᱡᱷᱚᱛᱚ ᱤᱭᱩᱱᱤᱴ ᱜᱮ ᱠᱚᱭ ᱟᱥᱮᱠᱟ ᱠᱚᱨᱮᱱ ᱡᱟᱦᱟᱸ ᱞᱮᱠᱟ ᱠᱚ ᱡᱩᱢᱤᱫ ᱮᱱᱟ, ᱤᱭᱟᱹᱭᱮᱱᱟ, ᱚᱱᱟ ᱧᱮᱞᱛᱮ ᱥᱟᱞᱠᱷᱟᱱ ᱢᱩᱨᱢᱩ ᱵᱷᱟᱹᱵᱤ ᱠᱮᱜᱼᱟ, ᱦᱚᱸᱜᱼᱚᱭ ᱦᱚᱲ ᱢᱟᱠᱚ ᱥᱟᱱᱛᱟᱲ ᱢᱟᱠᱚ ᱡᱩᱢᱤᱫᱚᱜ ᱠᱟᱱᱟ᱾ ᱴᱷᱤᱠ ᱜᱮᱭᱟ, ᱛᱟᱦᱞᱮ ᱤᱧ ᱦᱚᱸ ᱚᱱᱟ ᱡᱩᱢᱤᱫ ᱧᱮᱞᱛᱮ ᱟᱡ ᱦᱚᱸ ᱢᱤᱫᱴᱤᱡ ᱢᱟᱨᱟᱝ ᱥᱚᱝᱜᱚᱴᱷᱚᱱᱮ ᱛᱮᱭᱟᱨ ᱠᱮᱜᱼᱟ ᱥᱮᱸᱜᱮᱞ ᱚᱵᱷᱤᱡᱟᱱ᱾ ᱥᱮᱸᱜᱮᱞ ᱚᱵᱷᱤᱡᱟᱱ ᱫᱚ ᱢᱟᱲᱟᱝ ᱫᱚ ᱚᱱᱠᱟ ᱦᱟᱺᱰᱤ ᱠᱚᱫᱚ ᱵᱟᱭ ᱵᱟᱨᱚᱱᱮᱫ ᱛᱟᱦᱮᱸᱫ, ᱰᱟᱸᱰᱚᱢ ᱵᱷᱟᱸᱰᱚᱢ ᱠᱚᱫᱚ ᱵᱟᱭ ᱵᱟᱨᱚᱱᱮᱫ ᱛᱟᱦᱮᱸᱫ, ᱢᱟᱲᱟᱝ ᱫᱚ ᱱᱚᱣᱟ ᱠᱚ ᱯᱩᱨᱟᱹ ᱤᱭᱟᱹᱭ ᱛᱟᱦᱮᱸᱫ ᱜᱮ, ᱮᱠᱥᱮᱯᱴ ᱮᱫ ᱛᱟᱦᱮᱸ ᱜᱮ᱾ ᱦᱟᱺᱰᱤ ᱩᱱ ᱡᱚᱠᱷᱚᱱ ᱥᱟᱞᱠᱷᱟᱱ ᱢᱩᱨᱢᱩᱣᱟᱜ ᱢᱚᱪᱟ ᱠᱷᱚᱱᱟᱜ ᱢᱤᱫᱴᱤᱡ ᱚᱠᱟᱨᱤᱧ ᱟᱸᱡᱚᱢᱮᱫ ᱛᱟᱦᱮᱸᱫ, ᱟᱫᱚ ᱦᱟᱺᱰᱤ ᱫᱚᱵᱚᱱ ᱵᱚᱸᱜᱟᱭᱟ, ᱵᱚᱸᱜᱟ ᱞᱮᱠᱟ ᱜᱮᱵᱚᱱ ᱦᱟᱹᱨᱟ, ᱦᱟᱺᱰᱤ ᱫᱚ ᱠᱤᱪᱷᱩ ᱵᱚᱱ ᱥᱩᱫᱷᱟᱹᱨ ᱵᱚᱱ ᱟᱹᱜᱩᱭᱟ, ᱵᱟᱵᱚᱱ ᱵᱩᱞᱩᱜᱼᱟ, ᱱᱚᱣᱟ ᱠᱟᱛᱷᱟ ᱞᱟᱹᱭ ᱛᱟᱦᱮᱸᱫ᱾ ᱡᱮᱛᱮᱵᱮ ᱦᱚᱲ ᱠᱚ ᱛᱟᱹᱦᱩ ᱠᱚ ᱵᱩᱞᱮᱱᱟ, ᱩᱱᱤ ᱞᱟᱥᱴ ᱨᱮ ᱞᱟᱹᱭ ᱠᱮᱫᱟ ᱡᱮ ᱵᱟᱝ, ᱦᱟᱺᱰᱤ ᱜᱮᱵᱚᱱ ᱪᱟᱵᱟ ᱜᱤᱰᱤ ᱠᱟᱜᱼᱟ, ᱵᱮᱨᱮᱞ ᱫᱟᱜ ᱵᱚᱱ ᱪᱚᱰᱚᱨᱟ᱾ ᱚᱱᱟ ᱦᱩᱭᱩᱜ ᱠᱟᱱᱟ ᱠᱟᱛᱷᱟ᱾ ᱛᱚ ᱟᱹᱰᱤ ᱜᱟᱱ ᱠᱟᱛᱷᱟ ᱢᱮᱱᱟᱜᱼᱟ, ᱛᱚ ᱴᱟᱭᱤᱢ ᱱᱤᱛᱚᱜ ᱠᱟᱹᱴᱤᱡ ᱤᱧ ᱦᱚᱸ ᱤᱭᱟᱹ ᱫᱷᱟᱨᱟᱭᱮᱱᱟ, ᱛᱚ ᱰᱤᱭᱩᱴᱤ ᱤᱧ ᱦᱚᱧ ᱪᱟᱞᱟᱜᱼᱟ᱾ ᱦᱳᱭ, ᱦᱳᱭ᱾ ᱟᱨ ᱢᱩᱪᱟᱹᱫ ᱨᱮ ᱥᱚᱢᱟᱫᱷᱟᱱ ᱞᱮᱠᱟ ᱠᱟᱛᱮ ᱠᱟᱹᱴᱤᱡ ᱠᱟᱛᱷᱟ ᱵᱮᱱ ᱞᱟᱹᱭᱟ, ᱡᱮᱢᱚᱱ ᱟᱵᱚ ᱱᱚᱣᱟ ᱫᱩᱨᱠᱩᱴᱤᱭᱟᱹ ᱟᱹᱛᱩ ᱨᱮᱱᱟᱜ ᱮᱴᱠᱮᱴᱚᱬᱮ ᱥᱚᱞᱵᱷ ᱤᱫᱤ ᱠᱟᱛᱮ ᱟᱨ ᱥᱚᱢᱟᱫᱷᱟᱱ ᱚᱠᱟ ᱞᱮᱠᱟ ᱥᱟᱢᱴᱟᱣ ᱵᱟᱝᱜᱮ, ᱱᱚᱣᱟ ᱫᱚ ᱫᱩᱨᱠᱩᱴᱤᱭᱟᱹ ᱟᱹᱛᱩ ᱨᱮᱱᱟᱜ ᱫᱚ ᱵᱟᱝ ᱥᱚᱞᱵᱷᱚᱜᱼᱟ, ᱱᱚᱝᱠᱟ ᱢᱟᱹᱡᱷᱤ ᱢᱟᱯᱟᱧᱡᱤ ᱫᱚ ᱵᱟᱝ ᱥᱚᱞᱵᱷᱚᱜᱼᱟ᱾ ᱱᱚᱣᱟ ᱫᱚ ᱡᱮᱦᱮᱛᱩ ᱠᱳᱨᱴ ᱨᱮ ᱜᱩᱴ ᱛᱮ ᱱᱚᱣᱟ ᱠᱟᱛᱷᱟ ᱪᱟᱞᱟᱣ ᱠᱟᱱᱟ, ᱠᱳᱨᱴ ᱜᱮ ᱡᱟᱦᱟᱸ ᱯᱷᱟᱭᱥᱞᱟᱭᱟ, ᱟᱨ ᱠᱳᱨᱴ ᱨᱮᱜᱮ ᱱᱚᱣᱟ ᱡᱟᱦᱟᱸᱭ ᱫᱩᱥᱤ ᱠᱚ ᱢᱮᱱᱟᱜ ᱠᱚᱣᱟ, ᱩᱱᱠᱩ ᱫᱩᱥᱤ ᱫᱚ ᱱᱟᱜ ᱫᱚᱸᱰᱚ ᱠᱚ ᱧᱟᱢᱟ ᱢᱮᱱᱛᱮ ᱡᱟᱦᱟᱸ ᱞᱮᱠᱟ ᱫᱩᱨᱠᱩᱴᱤᱭᱟᱹ ᱟᱹᱛᱩ ᱨᱮᱱᱟᱜ ᱡᱟᱦᱟᱸ ᱠᱟᱛᱷᱟ ᱟᱯᱰᱮᱴ ᱱᱚᱣᱟᱧ ᱞᱟᱹᱭ ᱟᱵᱮᱱ ᱠᱟᱱᱟ᱾ ᱦᱮᱸ, ᱛᱚ ᱡᱟᱦᱟᱸ ᱛᱤᱱᱟᱹᱜ ᱜᱮ ᱴᱚᱨᱪᱚᱨ ᱟᱠᱟᱫ ᱠᱚᱣᱟ ᱠᱚ ᱱᱩᱠᱩ ᱠᱚ, ᱩᱱᱠᱩ ᱫᱚ ᱱᱟᱜ ᱫᱚᱸᱰᱚ ᱠᱚ ᱧᱟᱢᱟ᱾ ᱟᱨ ᱫᱚᱨᱠᱩᱴᱤᱭᱟᱹ ᱟᱹᱛᱩ ᱨᱮ ᱡᱟᱦᱟᱸᱭ ᱥᱩᱱᱫᱚᱨ ᱢᱮᱱᱟᱭᱟ, ᱩᱱᱤ ᱥᱩᱱᱫᱚᱨ ᱫᱚ ᱨᱮᱵᱮᱱᱚᱜ ᱦᱚᱲ ᱵᱟᱝ ᱠᱟᱱᱟ᱾ ᱛᱚ ᱩᱱᱤ ᱫᱚ ᱡᱟᱦᱟᱸ ᱞᱮᱠᱟ ᱮᱴᱟᱜ ᱥᱚᱢᱟᱡᱽ ᱛᱮ ᱪᱟᱞᱟᱣ ᱟᱠᱟᱱ, ᱩᱱᱤ ᱫᱚ ᱚᱱᱟ ᱥᱚᱢᱟᱡᱽ ᱜᱮ ᱜᱨᱚᱦᱚᱬᱟ ᱟᱨ ᱱᱚᱣᱟ ᱥᱚᱢᱟᱡᱽ ᱛᱮᱫᱚ ᱵᱟᱭ ᱦᱤᱡᱩᱜᱼᱟ᱾ ᱟᱨ ᱱᱚᱣᱟ ᱜᱮ ᱱᱟᱦᱟᱜ ᱯᱩᱨᱟᱹ ᱯᱷᱟᱭᱱᱟᱞ ᱫᱚ ᱱᱟᱦᱟᱜ ᱱᱚᱣᱟ ᱜᱮ ᱤᱧ ᱟᱠᱚ ᱠᱚᱣᱟᱜ ᱢᱚᱪᱟ ᱠᱷᱚᱱᱟᱜ ᱦᱚᱧ ᱦᱟᱛᱟᱣ ᱟᱠᱟᱫ ᱛᱟᱠᱚᱣᱟ ᱠᱟᱛᱷᱟ᱾ ᱡᱮᱦᱮᱛᱩ ᱢᱤᱫ ᱦᱚᱲ ᱦᱩᱲᱩ ᱵᱟᱵᱮᱱ ᱤᱨ ᱦᱚᱪᱚᱣᱟᱭᱟ, ᱫᱟᱜ ᱵᱟᱵᱮᱱ ᱟᱹᱜᱩ ᱦᱚᱪᱚᱣᱟᱭᱟ, ᱱᱚᱝᱠᱟ ᱢᱤᱫᱴᱤᱡ ᱡᱟᱦᱟᱸ ᱠᱚ ᱴᱚᱨᱪᱚᱨ ᱟᱠᱟᱫ ᱠᱚᱣᱟ, ᱦᱳᱭ, ᱦᱳᱭ᱾ ᱴᱚᱨᱪᱚᱨ ᱞᱮᱠᱟᱛᱮ ᱡᱟᱦᱟᱸ ᱞᱮᱠᱟ ᱢᱟᱱᱦᱟᱹᱱᱤ ᱟᱠᱚ ᱦᱩᱭ ᱟᱠᱟᱱ ᱛᱟᱠᱚᱣᱟ, ᱠᱳᱨᱴ ᱨᱮ ᱠᱮᱥ ᱪᱟᱹᱞᱩ ᱟᱠᱟᱱᱟ᱾ ᱱᱚᱣᱟ ᱫᱚ ᱟᱹᱛᱩ ᱫᱤᱥᱚᱢ ᱠᱚᱨᱮ ᱫᱚ ᱱᱚᱣᱟ ᱡᱟᱦᱟᱸ ᱠᱟᱛᱷᱟ ᱱᱟᱦᱟᱜ, ᱡᱟᱦᱟᱸ ᱠᱚᱢᱟ ᱠᱚᱝᱜᱟᱨᱚ ᱠᱳᱨᱴ ᱢᱟ ᱱᱟᱦᱟᱜ ᱟᱠᱚ ᱠᱚᱝᱜᱟᱨᱚ ᱠᱳᱨᱴ ᱞᱟᱹᱭ ᱞᱮᱠᱷᱟᱱ ᱪᱮᱫ ᱱᱟᱦᱟᱜ ᱟᱹᱛᱩ ᱫᱤᱥᱚᱢ ᱨᱮ ᱡᱟᱦᱟᱸ ᱵᱤᱪᱟᱹᱨ ᱦᱩᱭᱩᱜ ᱠᱟᱱᱟ, ᱱᱚᱣᱟ ᱱᱟᱦᱟᱜ ᱠᱚᱝᱜᱟᱨᱚ ᱠᱳᱨᱴ ᱠᱟᱱᱟ᱾ ᱦᱚᱸ, ᱦᱚᱸ᱾ ᱛᱚ ᱚᱱᱟ ᱢᱟ ᱱᱟᱦᱟᱜ ᱠᱚ ᱵᱤᱨᱩᱫᱷᱮᱫ ᱜᱮᱭᱟ᱾ ᱚᱱᱟ ᱦᱤᱥᱟᱹᱵ ᱛᱮ ᱩᱱᱠᱩ ᱫᱚ ᱡᱟᱦᱟᱸ ᱛᱤᱱᱟᱹᱜ ᱜᱮ ᱥᱚᱢᱟᱫᱷᱟᱱ ᱥᱮ ᱡᱟᱦᱟᱸ ᱛᱤᱱᱟᱹᱜ ᱜᱮ ᱟᱠᱚ ᱠᱚ ᱡᱟᱦᱟᱸ ᱪᱤᱠᱟᱹᱭᱟ, ᱠᱳᱨᱴ ᱜᱮ ᱵᱤᱪᱟᱹᱨᱟ᱾ ᱟᱨ ᱱᱚᱣᱟ ᱫᱚ ᱱᱟᱦᱟᱜ ᱟᱹᱛᱩ ᱫᱤᱥᱚᱢ ᱠᱚᱨᱮ ᱫᱚ ᱱᱚᱣᱟ ᱡᱟᱦᱟᱸ ᱛᱤᱱᱟᱹᱜ ᱵᱟᱞᱮ ᱫᱤᱥᱚᱢ ᱯᱟᱨᱜᱟᱱᱟ ᱦᱩᱭᱮᱱ ᱥᱮ ᱵᱷᱚᱸᱡᱽ ᱫᱤᱥᱚᱢ ᱯᱟᱨᱜᱟᱱᱟ ᱦᱩᱭᱮᱱ ᱥᱮ ᱫᱷᱟᱲ ᱫᱤᱥᱚᱢ ᱯᱟᱨᱜᱟᱱᱟ ᱦᱩᱭᱮᱱ ᱥᱮ ᱵᱮᱝᱜᱚᱞ ᱫᱤᱥᱚᱢ ᱯᱟᱨᱜᱟᱱᱟ ᱦᱩᱭᱮᱱ, ᱡᱟᱦᱟᱸ ᱫᱤᱥᱚᱢ ᱫᱤᱥᱚᱢ ᱯᱟᱨᱜᱟᱱᱟ ᱠᱚ ᱦᱮᱡ ᱮᱱ ᱨᱮᱦᱚᱸ, ᱚᱱᱟ ᱩᱱᱠᱩ ᱯᱟᱨᱜᱟᱱᱟ ᱠᱚᱫᱚ ᱱᱚᱣᱟ ᱫᱚ ᱵᱤᱪᱟᱹᱨ ᱵᱟᱠᱚ ᱛᱚᱯᱟᱜᱟ ᱟᱨ ᱩᱱᱠᱩ ᱴᱷᱮᱱ ᱫᱚ ᱵᱟᱠᱚ ᱥᱩᱨᱩᱜᱼᱟ ᱟᱨ ᱩᱱᱠᱩᱣᱟᱜ ᱠᱟᱛᱷᱟ ᱵᱟᱠᱚ ᱮᱠᱥᱮᱯᱴᱟ᱾ ᱡᱟᱦᱟᱸ ᱞᱮᱠᱟ ᱦᱟᱱᱟᱧ ᱠᱟᱛᱷᱟᱧ ᱞᱟᱹᱭ ᱠᱮᱜᱼᱟ, ᱫᱷᱤᱨᱤ ᱡᱟᱦᱟᱸ ᱛᱤᱱᱟᱹᱜ ᱮᱢ ᱛᱤᱠᱤ ᱨᱮᱦᱚᱸ ᱵᱟᱭ ᱛᱤᱠᱤᱜᱼᱟ, ᱢᱩᱨᱩᱠ ᱫᱚ ᱫᱤᱱ ᱜᱮ ᱮᱦᱮᱨ ᱡᱤᱠᱤᱜᱼᱟᱭ᱾ ᱛᱚ ᱚᱱᱟ ᱦᱤᱥᱟᱹᱵ ᱛᱮ ᱱᱩᱠᱩ ᱦᱚᱸ᱾ ᱟᱹᱵᱤᱱᱟᱜ ᱢᱮᱱ ᱦᱤᱥᱟᱹᱵ ᱛᱮ ᱱᱟᱨᱟᱱ ᱢᱩᱨᱢᱩ ᱞᱮᱠᱟᱱ ᱠᱚ ᱠᱟᱹᱢᱤᱭᱟᱹ ᱠᱚᱫᱚ ᱟᱨᱦᱚᱸ ᱫᱷᱩᱞᱟᱹᱭ ᱫᱚ ᱦᱟᱸᱜ ᱠᱚ ᱯᱟᱲᱟᱜ ᱜᱮᱭᱟ, ᱱᱚᱣᱟ ᱠᱟᱛᱷᱟ ᱦᱚᱸᱵᱤᱱ ᱢᱮᱱ ᱛᱟᱨᱟ ᱞᱮᱠᱟ ᱜᱮᱞᱤᱧ ᱵᱩᱡᱷᱟᱹᱣ ᱠᱮᱫᱟ᱾ ᱵᱟᱝ, ᱦᱳᱭ, ᱚᱱᱟ ᱫᱚ ᱦᱟᱸᱜ ᱥᱟᱹᱨᱤ ᱠᱟᱛᱷᱟ ᱠᱟᱱᱟ᱾ ᱚᱱᱟ ᱦᱤᱥᱟᱹᱵ ᱛᱮᱜᱮ ᱱᱟᱜ ᱠᱟᱛᱷᱟ ᱱᱟᱜ ᱤᱧ ᱞᱟᱹᱭᱮᱫᱼᱟ᱾ ᱡᱟᱦᱟᱸ ᱞᱮᱠᱟ ᱟᱵᱤᱱ ᱵᱤᱱ ᱢᱮᱱ ᱠᱮᱭᱟ, ᱦᱩᱲᱩ ᱵᱟᱠᱚ ᱤᱨ ᱦᱚᱪᱚ ᱟᱫᱮᱭᱟ ᱥᱩᱱᱫᱚᱨ ᱢᱟᱹᱡᱷᱤ, ᱟᱫᱚ ᱱᱚᱝᱠᱟ ᱱᱟᱦᱟᱜ ᱟᱵᱚ ᱢᱟ ᱢᱮᱱᱟᱜ ᱟᱠᱟᱫ ᱛᱟᱵᱚᱱᱟ, ᱡᱟᱦᱟᱸ ᱫᱚ ᱢᱤᱫ ᱦᱚᱲ ᱡᱩᱫᱤ ᱵᱚᱸᱜᱟ ᱛᱟᱞᱟᱭᱮᱱᱟᱭ, ᱜᱚᱡ ᱜᱩᱨ ᱮᱱᱟᱭ, ᱮᱱᱠᱷᱟᱱ ᱦᱟᱸᱜ ᱛᱮᱞ ᱢᱟᱦᱟᱱ ᱩᱢᱩᱜ ᱠᱚ ᱦᱟᱸᱜ ᱛᱟᱵᱚᱱ ᱢᱮᱱᱟᱜ ᱟᱠᱟᱫ ᱛᱟᱵᱚᱱᱟ᱾ ᱟᱫᱚ ᱵᱟᱝ ᱩᱢ ᱠᱟᱛᱮ ᱢᱟ ᱱᱟᱦᱟᱜ ᱚᱲᱟᱜ ᱠᱷᱚᱱ ᱵᱟᱝ ᱵᱚ ᱚᱰᱚᱠᱚᱜᱼᱟ ᱢᱮᱱᱛᱮ ᱱᱚᱝᱠᱟ ᱠᱟᱛᱷᱟ ᱦᱚᱸ ᱵᱟᱲᱟᱭᱟ᱾ ᱚᱱᱟ ᱟᱸᱡᱚᱢ ᱢᱮ ᱜᱚᱢᱠᱮ, ᱚᱱᱟ ᱫᱚ ᱱᱟᱜ ᱥᱮᱸᱜᱮᱞ ᱚᱵᱷᱤᱡᱟᱱ ᱨᱮᱱᱟᱜ ᱫᱚ ᱚᱱᱟ ᱪᱮᱫ ᱦᱚᱸ ᱵᱟᱝ ᱠᱟᱱᱟ᱾ ᱜᱚᱡ ᱮᱱᱟᱭ, ᱵᱮᱨᱮᱞ ᱫᱟᱜ ᱛᱮᱢ ᱛᱮᱞᱦᱟᱱ ᱠᱮᱫᱮᱭᱟ, ᱚᱸᱰᱮ ᱥᱤᱢ ᱯᱷᱤᱢ ᱠᱚᱫᱚ ᱪᱤᱞᱤ ᱦᱚᱸ ᱵᱟᱠᱚ ᱞᱟᱜᱟᱜᱼᱟ, ᱥᱮ ᱚᱸᱰᱮ ᱪᱮᱫ ᱦᱚᱸ ᱵᱟᱝ᱾ ᱟᱫᱚ ᱜᱚᱢᱠᱮ, ᱱᱤᱛᱚᱜ ᱵᱷᱟᱸᱰᱟᱱ ᱮᱢ ᱰᱮᱴ ᱠᱮᱭᱟ, ᱯᱮᱲᱟ ᱯᱨᱚᱵᱷᱩᱢ ᱦᱚᱦᱚᱣᱟᱫ ᱠᱚᱣᱟ, ᱵᱟᱥ᱾ ᱦᱮᱸ, ᱦᱮᱸ᱾ ᱡᱤᱞ ᱩᱛᱩ ᱫᱟᱠᱟᱢ ᱮᱢᱟ ᱠᱚ ᱵᱟᱢ ᱮᱢᱟ ᱠᱚ ᱨᱮᱦᱚᱸ, ᱵᱷᱟᱸᱰᱟᱱ ᱪᱟᱵᱟᱭᱮᱱᱟ, ᱡᱟᱦᱟᱸᱭ ᱜᱮ ᱠᱚ ᱥᱟᱨᱮᱡ ᱮᱱᱟ ᱥᱮᱸᱜᱮᱞ ᱚᱵᱷᱤᱡᱟᱱ ᱨᱮᱱ ᱠᱚ, ᱵᱟᱥ, ᱩᱱᱠᱩ ᱜᱮ ᱡᱟᱦᱟᱸ ᱜᱮ ᱦᱟᱹᱠᱩ ᱛᱮᱱᱟᱜ, ᱡᱤᱞ ᱛᱮᱱᱟᱜ ᱠᱚ ᱡᱚᱢ ᱠᱮᱫ, ᱩᱴᱷᱟᱹᱭᱮᱱᱟ ᱠᱚ᱾ ᱟᱫᱚ ᱜᱚᱢᱠᱮ, ᱦᱳᱭ, ᱟᱫᱚ ᱜᱚᱢᱠᱮ, ᱱᱚᱜᱼᱚᱭ ᱡᱮ ᱟᱠᱚ ᱛᱮᱞᱢᱟᱱ ᱩᱢᱩᱜ ᱫᱚᱨᱠᱟᱨ ᱵᱟᱝ ᱠᱟᱱᱟ, ᱥᱤᱢ ᱠᱚ, ᱩᱱᱠᱩ ᱠᱚᱦᱚᱸ ᱫᱚᱨᱠᱟᱨ ᱵᱟᱝ ᱠᱟᱱᱟ᱾ ᱟᱫᱚ ᱵᱷᱟᱸᱰᱟᱱ ᱩᱢᱩᱜ ᱦᱚᱸ ᱟᱹᱞᱤᱧ ᱢᱟ ᱫᱚᱨᱠᱟᱨ ᱵᱟᱹᱞᱤᱧ ᱵᱩᱡᱷᱟᱹᱣᱟ ᱥᱮᱸᱜᱮᱞ ᱥᱚᱢᱟᱡᱽ ᱥᱮᱫ ᱠᱷᱚᱱ᱾ ᱪᱮᱫᱟᱜ ᱵᱷᱟᱸᱰᱟᱱᱚᱜᱼᱟ? ᱩᱢ ᱦᱤᱡᱩᱜ ᱢᱮ ᱯᱩᱠᱷᱨᱤ ᱨᱮ, ᱰᱷᱚᱰᱟ ᱨᱮ, ᱵᱟᱠᱷᱟᱱ ᱡᱟᱦᱟᱱᱟᱜ ᱰᱷᱟᱸᱠᱚᱲ ᱫᱟᱜ ᱛᱮ ᱫᱩᱵᱩᱜ ᱢᱮ, ᱵᱟᱥ, ᱪᱟᱵᱟᱭᱮᱱᱟ᱾ ᱵᱷᱟᱸᱰᱟᱱ ᱫᱚᱨᱠᱟᱨ ᱵᱟᱹᱱᱩᱜᱼᱟ᱾ ᱚᱱᱠᱟ ᱜᱮ, ᱚᱱᱠᱟ ᱜᱮ᱾ ᱱᱚᱣᱟ ᱵᱷᱟᱸᱰᱟᱱ ᱫᱚ ᱱᱟᱜ ᱚᱱᱠᱟ ᱜᱮ ᱱᱟᱜ᱾ ᱱᱚᱣᱟ ᱵᱷᱟᱸᱰᱟᱱ ᱫᱚ ᱚᱱᱠᱟ ᱜᱮ, ᱟᱨ ᱱᱚᱣᱟ ᱡᱟᱦᱟᱸ ᱞᱮᱠᱟ ᱟᱵᱚ ᱵᱚᱱ ᱵᱷᱟᱸᱰᱟᱱᱟ, ᱚᱱᱠᱟ ᱫᱚ ᱱᱟᱜ ᱥᱤᱥᱴᱮᱢ ᱵᱟᱝ ᱠᱟᱱᱟ᱾ ᱱᱚᱣᱟ ᱵᱷᱟᱸᱰᱟᱱ ᱫᱚ ᱚᱱᱠᱟ ᱥᱤᱥᱴᱮᱢ ᱜᱮ᱾ ᱟᱨ ᱜᱟᱹᱰᱭᱟᱹ ᱫᱟᱜ ᱠᱚᱨᱮ ᱦᱚᱸ ᱡᱟᱝ ᱵᱟᱦᱟ ᱠᱚ ᱵᱚᱦᱮᱞᱟ, ᱚᱱᱟ ᱫᱚ ᱚᱱᱟ ᱠᱟᱱ ᱜᱮᱭᱟ ᱱᱚᱣᱟ ᱫᱚ᱾ ᱦᱮᱸ, ᱦᱮᱸ᱾ ᱟᱨ ᱡᱟᱦᱟᱸ ᱢᱤᱫᱴᱤᱡ ᱟᱵᱚᱣᱟᱜ ᱥᱟᱱᱛᱟᱞᱤ ᱠᱟᱥᱴᱚᱢᱟᱨᱤ ᱞᱚ ᱪᱮᱫ ᱞᱮᱠᱟᱛᱮ ᱠᱷᱚᱛᱚᱢᱚᱜᱼᱟ, ᱚᱱᱟ ᱞᱟᱹᱜᱤᱫ ᱛᱮ ᱱᱟᱜ ᱱᱤᱛᱚᱜ ᱡᱟᱦᱟᱸ ᱥᱚᱲᱡᱚᱱᱛᱨᱚ ᱪᱟᱞᱟᱜ ᱠᱟᱱᱟ ᱥᱮᱸᱜᱮᱞ ᱚᱵᱷᱤᱡᱟᱱ᱾ ᱟᱨ ᱱᱚᱣᱟ ᱫᱚ ᱯᱩᱨᱟᱹ ᱟᱹᱰᱤ ᱜᱟᱱ ᱠᱟᱛᱷᱟ ᱢᱮᱱᱟᱜᱼᱟ, ᱱᱚᱝᱠᱟ ᱪᱚᱨᱪᱟ ᱞᱮᱠᱷᱟᱱ ᱫᱚ ᱤᱧ ᱴᱷᱮᱱ ᱩᱱᱟᱹᱜ ᱮᱵᱷᱤᱰᱮᱱᱥ ᱦᱚᱸ ᱢᱮᱱᱟᱜᱼᱟ, ᱚᱱᱠᱟ ᱵᱚᱱ ᱪᱚᱨᱪᱟ ᱞᱮᱠᱷᱟᱱ ᱫᱚ ᱵᱟᱨᱥᱤᱧ ᱜᱟᱱ ᱞᱟᱜᱟᱜᱼᱟ᱾ ᱵᱩᱡᱷᱟᱹᱣ? ᱟᱪᱪᱷᱟ᱾ ᱠᱞᱟᱨᱤᱴᱤ ᱫᱚ ᱚᱱᱠᱟ ᱜᱮ ᱮᱢᱟ ᱵᱮᱱᱟ ᱢᱤᱫᱴᱮᱱ᱾ ᱦᱳᱭ, ᱴᱷᱤᱠ ᱜᱮᱭᱟ ᱜᱚᱢᱠᱮ, ᱟᱹᱰᱤ ᱟᱭᱢᱟ ᱥᱟᱨᱦᱟᱣ ᱚᱠᱛᱚ ᱵᱤᱱ ᱮᱢ ᱠᱮᱭᱟ ᱱᱚᱣᱟ ᱠᱟᱛᱷᱟ ᱨᱚᱯᱚᱲ ᱨᱮ ᱞᱟᱹᱜᱤᱫ᱾ ᱟᱫᱚ ᱚᱱᱠᱟ ᱜᱮ ᱡᱩᱫᱤ ᱱᱟᱦᱟᱜ ᱡᱟᱦᱟᱱᱟᱜ ᱠᱟᱛᱷᱟ ᱠᱚ ᱩᱭᱦᱟᱹᱨ ᱦᱤᱡᱩᱜᱼᱟ, ᱮᱱᱠᱷᱟᱱ ᱱᱚᱝᱠᱟ ᱜᱮᱞᱤᱧ ᱠᱩᱞᱤ ᱵᱤᱱᱟ ᱟᱨ ᱨᱚᱯᱚᱲᱟᱵᱚ᱾ ᱟᱨ ᱱᱤᱛᱚᱜ ᱢᱟ ᱟᱹᱵᱤᱱ ᱪᱮᱫ ᱵᱤᱱ ᱠᱟᱹᱢᱤ ᱠᱟᱱᱟ, ᱠᱟᱹᱢᱤ ᱵᱤᱱ᱾ ᱟᱫᱚ ᱟᱨ ᱢᱤᱫᱴᱤᱡ ᱠᱟᱛᱷᱟ ᱱᱟᱜ, ᱵᱟᱝ, ᱟᱨ ᱢᱤᱫᱴᱤᱡ ᱠᱟᱛᱷᱟ, ᱱᱚᱣᱟ ᱫᱚ ᱱᱟᱜ ᱨᱤᱯᱳর্ᱴᱟᱨ ᱦᱤᱥᱟᱹᱵ ᱛᱮᱫᱚ ᱱᱟᱜ ᱵᱟᱹᱧ ᱞᱟᱹᱭ ᱠᱮᱭᱟ, ᱱᱚᱣᱟ ᱫᱚ ᱱᱟᱜ ᱤᱧᱟᱹᱜ ᱢᱤᱫᱴᱤᱡ ᱯᱟᱨᱥᱚᱱᱟᱞ ᱚᱯᱤᱱᱤᱭᱚᱱ ᱠᱟᱱᱟ ᱱᱚᱣᱟ ᱫᱚ᱾ ᱦᱳᱭ, ᱦᱳᱭ, ᱵᱟᱝ, ᱦᱮᱸ ᱥᱮ? ᱱᱚᱣᱟ ᱫᱚ ᱤᱧᱟᱹᱜ ᱯᱟᱨᱥᱚᱱᱟᱞ ᱚᱯᱤᱱᱤᱭᱚᱱ ᱠᱟᱱᱟ, ᱡᱟᱦᱟᱸ ᱥᱚᱢᱟᱡᱽ ᱨᱮ ᱡᱟᱦᱟᱸ ᱧᱮᱞᱚᱜ ᱠᱟᱱᱟ, ᱚᱱᱟ ᱜᱮ ᱱᱟᱜ ᱤᱧ ᱨᱚᱲᱮᱫᱼᱟ᱾ ᱟᱨ ᱥᱟᱱᱟᱢ ᱦᱚᱲ ᱫᱚ ᱡᱩᱫᱤ ᱱᱚᱣᱟ ᱡᱩᱫᱤ ᱠᱟᱛᱷᱟ ᱠᱚ ᱡᱩᱫᱤ ᱵᱤᱱ ᱠᱩᱥᱤᱭᱟᱜ ᱠᱟᱱ ᱠᱷᱟᱱ ᱥᱟᱨᱦᱟᱣ ᱵᱤᱱ, ᱵᱟᱹᱵᱤᱱ ᱠᱩᱥᱤᱭᱟᱜ ᱠᱷᱟᱱ ᱫᱚ ᱱᱟᱜ ᱯᱩᱨᱟᱹ ᱡᱟᱦᱟᱸ ᱛᱤᱱᱟᱹᱜ ᱵᱤᱱ ᱮᱜᱮᱨ ᱦᱚᱪᱚ ᱫᱟᱲᱮᱭᱟᱹᱧᱟ, ᱚᱱᱟ ᱫᱚ ᱟᱹᱵᱤᱱ ᱴᱷᱮᱱ ᱠᱟᱛᱷᱟ᱾ ᱢᱟ ᱛᱚᱵᱮ ᱡᱚᱦᱟᱨ᱾ ᱦᱚᱸ, ᱢᱟ ᱡᱚᱦᱟᱨ ᱜᱮ, ᱡᱚᱦᱟᱨ᱾